ᱮ, ᱡᱚᱜᱟ᱾ ᱦᱮᱸ? ᱮ, ᱱᱚᱰᱮ, ᱱᱚᱰᱮ ᱜᱮ, ᱱᱚᱰᱮ᱾ ᱱᱚᱰᱮᱧ ᱵᱤᱞᱟ? ᱦᱳᱭ, ᱱᱚᱰᱮ, ᱱᱚᱰᱮ ᱵᱤᱞ ᱢᱮ᱾ ᱴᱷᱤᱠ ᱜᱮᱭᱟ, ᱵᱤᱞ ᱦᱩᱭᱩᱜᱼᱟ᱾ ᱱᱚᱰᱮ, ᱱᱚᱰᱮ ᱵᱤᱞ ᱢᱮ, ᱱᱚᱰᱮ᱾ ᱵᱤᱞ ᱢᱮ, ᱱᱚᱰᱮ ᱵᱤᱞ ᱢᱮ, ᱱᱚᱰᱮ ᱵᱤᱞ ᱢᱮ᱾ ᱱᱚᱰᱮ ᱜᱮᱵᱚᱱ ᱯᱟᱲᱦᱟᱣ᱾ ᱪᱮᱫ ᱚᱱᱟ ᱜᱤᱫᱽᱨᱟᱹ ᱵᱩᱫᱷᱤ? ᱪᱮᱫ ᱜᱤᱫᱽᱨᱟᱹ? ᱵᱟᱞᱮ ᱜᱤᱫᱽᱨᱟᱹ ᱟᱫᱚ᱾ ᱱᱚᱛᱮᱧ ᱯᱟᱨᱚᱢᱚᱜ ᱠᱟᱱᱟ ᱥᱮ? ᱪᱮᱦᱨᱟ ᱫᱷᱟᱨᱟᱧ ᱫᱩᱲᱩᱵ ᱞᱮᱱ ᱜᱮ, ᱪᱮᱦᱨᱟ ᱫᱷᱟᱨᱟ ᱤᱧ ᱫᱚ᱾ ᱱᱚᱛᱮᱧ ᱯᱟᱨᱚᱢᱚᱜ ᱠᱟᱱᱟ ᱥᱮ? ᱟᱢ ᱦᱚᱸᱢ ᱯᱟᱨᱚᱢᱮᱱᱟ ᱚᱱᱠᱟ ᱜᱮ ᱞᱟᱥᱴ ᱨᱮ᱾ ᱟᱪᱪᱷᱟ, ᱴᱷᱤᱠ ᱜᱮᱭᱟ᱾ ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ, ᱡᱚᱦᱟᱨ᱾ ᱛᱚ, ᱛᱮᱦᱮᱧᱟᱜ ᱱᱚᱣᱟ ᱠᱚᱢᱮᱱᱴ ᱥᱮᱠᱥᱚᱱ ᱡᱟᱦᱟᱸ ᱢᱮᱱᱟᱜ ᱠᱟᱜᱼᱟ, ᱚᱱᱟ ᱚᱠᱛᱚ ᱢᱟ ᱥᱮᱴᱮᱨ ᱟᱠᱟᱱᱟ᱾ ᱛᱮᱦᱮᱧ ᱠᱚᱢᱮᱱᱴ ᱞᱮ ᱯᱟᱲᱦᱟᱣ ᱥᱚᱫᱚᱨᱮᱜᱼᱟ᱾ ᱫᱮᱞᱟ ᱛᱚᱵᱮ, ᱚᱠᱛᱚ ᱵᱟᱝ ᱵᱤᱞᱚᱢ ᱠᱟᱛᱮᱫ ᱵᱚᱱ ᱮᱛᱚᱦᱚᱵ ᱞᱮᱜᱮ᱾ ᱛᱚ, ᱠᱚᱢᱮᱱᱴ ᱯᱟᱲᱦᱟᱣ᱾ ᱴᱷᱤᱠ ᱜᱮᱭᱟ᱾ ᱨᱩᱥᱤᱠᱟ ᱢᱩᱞᱴᱤᱢᱤᱰᱤᱭᱟ, ᱦᱮᱸ, ᱱᱚᱰᱮ ᱠᱤᱱ ᱞᱟᱹᱭ ᱥᱚᱫᱚᱨ ᱠᱟᱜᱼᱟ, ᱥᱟᱹᱜᱩᱱ ᱡᱚᱦᱟᱨ ᱜᱮ ᱥᱟᱱᱟᱢ ᱠᱚ, BS entertainment ᱨᱤᱱ ᱠᱟᱹᱢᱤᱭᱟᱹ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ ᱦᱚᱸ᱾ ᱟᱥᱤᱠ ᱦᱟᱸᱥᱫᱟ ᱛᱟᱹᱠᱤᱱ ᱱᱚᱰᱮ ᱠᱤᱱ ᱞᱟᱹᱭ ᱠᱮᱜᱼᱟ, ᱟᱹᱰᱤ ᱱᱟᱯᱟᱭ ᱥᱩᱯᱚᱨ᱾ ᱟᱹᱰᱤ ᱟᱹᱰᱤ ᱥᱟᱨᱦᱟᱣ᱾ ᱟᱹᱰᱤ ᱥᱩᱯᱚᱨ ᱜᱮ᱾ ᱟᱨ ᱱᱩᱠᱩ ᱠᱚᱫᱚ ᱤᱭᱟᱹ ᱵᱟᱞᱟ ᱠᱟᱱᱟ ᱠᱚ, ᱟᱵᱚ ᱡᱚ ᱴᱟᱭᱴᱮᱞ ᱠᱚ ᱮᱢ ᱠᱟᱜᱼᱟ ᱠᱤᱪᱷᱩ ᱠᱤᱪᱷᱩ᱾ ᱟᱪᱪᱷᱟ, ᱟᱪᱪᱷᱟ᱾ ᱩᱭᱦᱟᱹᱨᱮᱫ ᱛᱟᱠᱚ ᱧᱩᱛᱩᱢ᱾ ᱦᱳᱭ᱾ ᱮᱢ ᱴᱩᱰᱩ, ᱵᱮᱥ ᱜᱚᱢᱠᱮ, ᱟᱹᱵᱤᱱᱟᱜ ᱠᱚᱢᱮᱰᱤ ᱵᱷᱤᱰᱤᱭᱳ ᱫᱚ ᱥᱟᱨᱟ ᱜᱷᱟᱹᱲᱤ ᱜᱮ ᱧᱮᱞ ᱥᱟᱱᱟ᱾ ᱟᱹᱰᱤ ᱟᱹᱰᱤ ᱥᱟᱨᱦᱟᱣ᱾ ᱧᱮᱞ ᱥᱟᱱᱟ ᱠᱷᱟᱱ ᱫᱚ ᱟᱨᱦᱚᱸ ᱧᱮᱞ ᱯᱮ ᱛᱟᱵᱚᱱ ᱚᱱᱠᱟ᱾ ᱵᱟᱥ, ᱵᱟᱥ᱾ ᱫᱮᱵᱽᱨᱟᱡᱽ ᱦᱮᱢᱵᱨᱚᱢ ᱚᱯᱷᱤᱥᱤᱭᱟᱞ, ᱴᱟᱭᱴᱮᱞ, ᱡᱟᱭᱡᱩᱜᱽ ᱡᱤᱭᱟᱹᱲ ᱛᱟᱦᱮᱱ ᱢᱟ, ᱵᱟᱲᱜᱮ ᱫᱩᱞᱟᱹᱲ ᱡᱷᱟᱡᱽ ᱛᱟᱦᱮᱱ ᱢᱟ᱾ ᱡᱷᱟᱡᱽ ᱛᱟᱦᱮᱱ ᱢᱟ? ᱦᱳᱭ᱾ ᱡᱷᱤᱡ ᱛᱟᱦᱮᱱ ᱢᱟ᱾ ᱦᱳᱭ, ᱡᱷᱤᱡ ᱛᱟᱦᱮᱱ ᱢᱟ᱾ ᱛᱟᱦᱮᱱ ᱢᱟ, ᱡᱷᱟᱡᱽ ᱠᱤᱱ ᱚᱞ ᱠᱟᱜᱼᱟ᱾ ᱦᱳᱭ, ᱟᱵᱚ ᱚᱱᱟ ᱡᱷᱤᱡ ᱛᱟᱦᱮᱱ ᱢᱟ, ᱵᱟᱲᱜᱮ ᱫᱩᱣᱟᱹᱨ, ᱡᱟᱭᱡᱩᱜᱽ ᱡᱤᱭᱟᱹᱲ ᱛᱟᱦᱮᱱ ᱢᱟ, ᱵᱟᱲᱜᱮ ᱫᱩᱣᱟᱹᱨ ᱡᱷᱤᱡ ᱛᱟᱦᱮᱱ ᱢᱟ᱾ ᱵᱮᱥ ᱫᱟᱫᱟ, ᱱᱚᱣᱟ ᱛᱮ ᱢᱤᱫᱴᱟᱝ ᱠᱚᱢᱮᱰᱤ ᱵᱮᱱᱟᱣ ᱵᱤᱱ᱾ ᱤᱧ ᱜᱮ ᱫᱮᱵᱽᱨᱟᱡᱽ ᱦᱮᱢᱵᱨᱚᱢ, ᱵᱷᱤᱞᱮᱡᱽ ᱜᱷᱟᱴᱥᱤᱞᱟ, ᱡᱷᱟᱲᱠᱷᱚᱸᱰ᱾ ᱡᱷᱟᱲᱠᱷᱚᱸᱰ ᱜᱷᱟᱴᱥᱤᱞᱟ ᱠᱷᱚᱱ ᱠᱤᱱ ᱞᱟᱹᱭᱮᱜᱼᱟ ᱱᱩᱠᱤᱱ ᱫᱚ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ ᱛᱚ ᱱᱤᱦᱟᱹᱛᱤ ᱵᱮᱱᱟᱣ ᱵᱟᱠᱷᱨᱟ ᱞᱮ ᱨᱤᱠᱟᱹᱭᱟ᱾ ᱨᱤᱠᱟᱹᱭᱟ᱾ ᱟᱪᱪᱷᱟ, ᱡᱚᱜᱟ ᱠᱤᱥᱠᱩ, ᱵᱮᱥ ᱫᱟ, ᱦᱤᱞᱤᱭᱟᱜ ᱰᱟᱴᱟ, ᱪᱚᱜᱟ ᱥᱢᱟᱭᱤᱞ ᱥᱩᱯᱚᱨ᱾ ᱪᱚᱜᱟ ᱥᱢᱟᱭᱤᱞ᱾ ᱪᱚᱜᱟ ᱥᱢᱟᱭᱤᱞ ᱢᱟᱱᱮ ᱵᱟᱹᱧ ᱵᱩᱡᱷᱟᱹᱣ ᱞᱮᱫᱟ᱾ ᱪᱚᱜᱟ ᱥᱢᱟᱭᱤᱞ ᱥᱩᱯᱚᱨ᱾ ᱦᱤᱞᱤᱭᱟᱜ ᱰᱟᱴᱟ ᱪᱚᱜᱟ ᱥᱢᱟᱭᱤᱞ ᱥᱩᱯᱚᱨ᱾ ᱩᱱᱤ ᱰᱟᱴᱟ ᱪᱚᱜᱟ ᱟᱠᱟᱱ ᱛᱟᱭ ᱫᱚ᱾ ᱚ ᱦᱚ ᱦᱚ ᱦᱚ, ᱰᱟᱴᱟ ᱪᱮᱛᱟᱱ ᱨᱮ ᱰᱟᱴᱟ ᱛᱟᱭ ᱪᱚᱜᱟ ᱟᱠᱟᱱ ᱫᱚ᱾ ᱚᱱᱟ ᱦᱟᱸᱜ ᱥᱢᱟᱭᱤᱞ ᱥᱩᱯᱚᱨ ᱠᱚ ᱢᱮᱛᱟᱜᱼᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱟᱪᱪᱷᱟ᱾ ᱟᱪᱪᱷᱟ, ᱱᱚᱱᱫᱩ ᱦᱮᱸᱥᱟᱜ, ᱵᱮᱥ ᱫᱟᱫᱟ, ᱟᱹᱰᱤ ᱥᱟᱨᱦᱟᱣ ᱟᱹᱞᱤᱧᱟᱜ ᱠᱚᱢᱮᱱᱴ ᱯᱟᱲᱦᱟᱣ ᱞᱟᱹᱜᱤᱫ ᱛᱮ, I like you. Like you. Like you, thank you, ᱟᱹᱰᱤ ᱟᱹᱰᱤ ᱥᱟᱨᱦᱟᱣ᱾ ᱡᱮᱰᱤ ᱨᱟᱡᱽ, ᱡᱚᱦᱟᱨ ᱜᱮ ᱵᱮᱥ ᱫᱟ᱾ ᱟᱹᱛᱩ ᱛᱟᱞᱮ ᱠᱩᱢᱵᱷᱤᱨᱯᱟᱱᱤ, ᱠᱩᱢᱵᱷᱤᱨᱯᱟᱱᱤ, ᱦᱮᱸ? ᱛᱚ ᱥᱟᱠᱟᱢ ᱵᱟᱹᱦᱩ ᱫᱟᱨᱮ, ᱥᱟᱠᱟᱢ ᱵᱟᱹᱦᱩ ᱫᱟᱨᱮ ᱨᱮ ᱦᱟᱣ ᱯᱚᱴᱚᱢ ᱠᱚᱢᱮᱰᱤ ᱵᱮᱱᱟᱣ᱾ ᱥᱟᱠᱟᱢ ᱵᱟᱹᱦᱩ᱾ ᱥᱟᱠᱟᱢ ᱵᱟᱹᱦᱩ ᱫᱟᱨᱮ ᱨᱮ ᱦᱟᱣ ᱯᱚᱴᱚᱢ᱾ ᱚᱱᱠᱟᱱ ᱫᱟᱨᱮ ᱦᱚᱸ ᱢᱮᱱᱟᱜ ᱜᱮᱭᱟ? ᱦᱮᱱᱟᱜᱼᱟ, ᱥᱟᱠᱟᱢ ᱵᱟᱹᱦᱩ᱾ ᱥᱟᱠᱟᱢ ᱵᱟᱹᱱᱩᱜ ᱫᱟᱨᱮ ᱨᱮ ᱦᱟᱣ ᱯᱚᱴᱚᱢ, ᱵᱷᱩᱞᱤᱧ ᱥᱟᱠᱟᱢ ᱵᱟᱹᱱᱩᱜ ᱫᱟᱨᱮ ᱨᱮ ᱦᱟᱣ ᱯᱚᱴᱚᱢ᱾ ᱟᱪᱪᱷᱟ, ᱟᱪᱪᱷᱟ᱾ ᱚᱠᱟ ᱞᱮᱠᱟ ᱠᱚ ᱥᱟᱠᱟᱢ ᱵᱟᱹᱱᱩᱜᱼᱟ, ᱛᱚᱵᱮ ᱚᱠᱟ ᱞᱮᱠᱟ ᱠᱚ ᱯᱚᱴᱚᱢ ᱠᱟᱜᱼᱟ, ᱚᱱᱟ ᱜᱮ ᱦᱟᱸᱜ ᱫᱮᱠᱷᱟᱣ ᱦᱩᱭᱩᱜᱼᱟ᱾ ᱯᱚᱴᱚᱢ ᱠᱟᱛᱮ ᱵᱚ ᱫᱮᱠᱷᱟᱣᱟ ᱥᱮ ᱟᱵᱚ, ᱚᱱᱟ ᱫᱚ᱾ ᱢᱟᱱᱥᱤᱝ ᱵᱞᱚᱜ, ᱱᱩᱠᱤᱱ ᱦᱚᱸ ᱠᱚᱢᱮᱱᱴ, ᱴᱟᱭᱴᱮᱞ ᱢᱤᱫᱴᱟᱝ ᱠᱤᱱ ᱮᱢ ᱞᱮᱫ, ᱤᱧ ᱩᱭᱦᱟᱹᱨᱮᱜᱼᱟ᱾ ᱵᱮᱥ ᱫᱟᱫᱟ, ᱥᱟᱶᱛᱮ ᱥᱟᱱᱟᱢ ᱠᱚ ᱡᱚᱦᱟᱨ ᱜᱮ᱾ ᱡᱚᱦᱟᱨ ᱜᱮ᱾ ᱦᱚᱯᱚᱱ ᱢᱟᱹᱭᱟᱜ ᱵᱤᱪᱷᱱᱟᱹ ᱨᱮ ᱚᱠᱚᱭᱟᱜ ᱚᱲᱮᱡ ᱟᱸᱰᱟ ᱨᱮ, ᱱᱚᱣᱟ ᱧᱩᱛᱩᱢ ᱛᱮ ᱠᱚᱢᱮᱰᱤ ᱵᱮᱱᱟᱣ ᱵᱤᱱ᱾ ᱟᱹᱞᱤᱧ ᱜᱮ ᱢᱟᱱᱥᱤᱝ ᱦᱮᱢᱵᱨᱚᱢ, ᱟᱹᱛᱩ ᱠᱟᱱᱫᱟᱨ ᱵᱚᱦᱲᱟᱜᱚᱲᱟ, ᱟᱪᱪᱷᱟ᱾ ᱡᱷᱟᱲᱠᱷᱚᱸᱰ᱾ ᱦᱚᱯᱚᱱ ᱢᱟᱹᱭ ᱟᱴᱮᱫ ᱨᱮ ᱚᱠᱚᱭ ᱟᱸᱰᱟ ᱨᱮ? ᱚᱲᱮᱡ ᱟᱸᱰᱟ᱾ ᱚᱲᱮᱡ ᱟᱸᱰᱟ ᱨᱮ, ᱢᱟᱱᱮ ᱱᱚᱣᱟ ᱦᱟᱸᱜ ᱠᱚ ᱞᱟᱹᱭ ᱠᱟᱜᱼᱟ, ᱢᱟᱱᱮ ᱠᱚᱢᱮᱰᱤ ᱯᱮᱴᱟᱨᱱ ᱛᱮ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱴᱷᱤᱠ ᱜᱮᱭᱟ᱾ ᱱᱚᱝᱠᱟᱱᱟᱜ ᱠᱚᱜᱮ ᱞᱮ ᱠᱷᱚᱡᱚᱜ ᱠᱟᱱ ᱛᱟᱦᱮᱸᱱ᱾ ᱥᱤᱸᱜᱟᱹᱲ ᱥᱮᱸᱜᱮᱞ ᱠᱮᱣᱡᱷᱚᱨ ᱮᱠᱥᱯᱨᱮᱥ, ᱱᱩᱠᱤᱱ ᱠᱤᱱ ᱞᱟᱹᱭ ᱠᱟᱜᱼᱟ, ᱤᱧ ᱥᱮᱱ ᱠᱷᱚᱱ ᱟᱹᱰᱤ ᱟᱹᱰᱤ ᱥᱟᱨᱦᱟᱣ ᱥᱟᱱᱟᱢ ᱠᱚ, ᱟᱯᱮ ᱨᱮᱱ ᱜᱨᱩᱯ ᱠᱚ᱾ ᱛᱚ ᱡᱩᱞᱩᱜ ᱥᱮᱸᱜᱮᱞ ᱨᱮ ᱫᱚᱱ ᱠᱷᱟᱸᱡᱚ ᱠᱟᱱ ᱞᱚ ᱜᱮᱭᱟᱢ᱾ ᱡᱩᱞᱩᱜ ᱥᱮᱸᱜᱮᱞ ᱨᱮᱢ ᱫᱚᱱ ᱠᱷᱟᱸᱡᱚ ᱠᱷᱟᱱᱮᱢ ᱞᱚᱜ ᱜᱮᱭᱟ᱾ ᱦᱳᱭ᱾ ᱟᱨᱦᱚᱸ ᱞᱚᱥᱮᱫ ᱨᱮ ᱵᱟᱢ ᱠᱷᱟᱸᱡᱚᱜ ᱠᱷᱟᱱ ᱦᱟᱹᱠᱩ ᱪᱤᱠᱟᱢ ᱥᱟᱵᱮᱭᱟ? ᱞᱚᱥᱚᱫ ᱨᱮ ᱡᱩᱫᱤ ᱵᱟᱢ ᱥᱟᱵ᱾ ᱟᱫᱚ ᱚᱠᱟ ᱵᱟᱪᱷᱟᱣ, ᱚᱠᱟᱢ ᱵᱟᱪᱷᱟᱣ, ᱚᱠᱟ ᱵᱟᱪᱷᱟᱣ? ᱢᱟᱱᱮ ᱵᱟᱨᱭᱟ ᱦᱟᱸᱜ ᱮ ᱞᱟᱹᱭ ᱠᱮᱜᱼᱟ, ᱚᱠᱟ ᱢᱟ ᱵᱟᱪᱷᱟᱣ᱾ ᱟᱞᱮ ᱫᱚ ᱵᱟᱪᱷᱟᱣ ᱫᱚ ᱪᱮᱫ? ᱟᱹᱵᱤᱱ ᱵᱟᱱᱟᱨ ᱡᱩᱫᱤ ᱵᱮᱥᱟᱜ ᱜᱮᱵᱤᱱ ᱮᱢ ᱟᱠᱟᱫ, ᱛᱟᱦᱚᱞᱮ ᱫᱚ ᱱᱟᱜ ᱵᱟᱱᱟᱨ ᱜᱮ ᱱᱟᱜ ᱞᱮ ᱥᱤᱞᱮᱠᱴ ᱮᱫᱟ᱾ ᱦᱳᱭ, ᱴᱷᱤᱠ᱾ ᱢᱩᱨᱢᱩ ᱵᱟᱹᱵᱩ, ᱵᱮᱥ ᱵᱚᱭᱦᱟ, ᱴᱟᱭᱴᱮᱞ ᱫᱚ ᱛᱷᱚᱵᱲᱮᱭᱮᱱᱟ ᱰᱷᱤᱝᱠᱤ ᱢᱩᱥᱟᱹᱨ, ᱱᱚᱣᱟ ᱧᱩᱛᱩᱢ ᱛᱮ ᱠᱚᱢᱮᱰᱤ ᱵᱮᱱᱟᱣ ᱵᱤᱱ ᱟᱹᱞᱤᱧᱟᱜ ᱵᱞᱚᱜ, ᱡᱟᱢᱫᱟ ᱵᱞᱚᱜ ᱠᱷᱚᱱ ᱢᱩᱨᱢᱩ ᱵᱟᱹᱵᱩ᱾ ᱛᱚ ᱱᱚᱣᱟ ᱴᱟᱭᱴᱮᱞ ᱫᱚ ᱞᱮ ᱚᱞ ᱩᱴᱷᱟᱹᱣ ᱠᱟᱜᱼᱟ ᱚᱞᱨᱮᱰᱤ, ᱱᱚᱣᱟ ᱢᱟᱲᱟᱝ ᱨᱮᱦᱚᱸ ᱦᱮᱡ ᱞᱮᱱᱟ, ᱥᱮ ᱵᱟᱝ? ᱦᱳᱭ᱾ ᱱᱚᱣᱟ ᱫᱚ ᱦᱟᱸᱜ ᱚᱞ ᱩᱴᱷᱟᱹᱣ ᱟᱠᱟᱱᱟ, ᱟᱹᱣᱨᱤ ᱞᱮ ᱵᱮᱱᱟᱣᱟ, ᱛᱚ ᱵᱮᱱᱟᱣ ᱟᱞᱮ ᱦᱟᱸᱜ ᱟᱹᱰᱤ ᱥᱩᱨ ᱨᱮ, ᱥᱩᱨ ᱫᱤᱱ ᱥᱮ ᱵᱟᱝ? ᱥᱟᱜᱮᱱ ᱢᱩᱨᱢᱩ ᱚᱯᱷᱤᱥᱤᱭᱟᱞ, ᱵᱟᱫᱩ ᱫᱟ, ᱨᱚᱡᱚ ᱞᱟᱹᱜᱤᱫ ᱠᱟᱱᱴᱷᱟᱲ ᱯᱤᱴᱷᱟᱹ ᱟᱨ ᱥᱩᱠᱨᱤ ᱡᱤᱞ ᱯᱤᱴᱷᱟᱹ ᱨᱮᱭᱟᱜ ᱠᱚᱢᱮᱰᱤ ᱵᱮᱱᱟᱣ ᱵᱤᱱ᱾ ᱢᱟ ᱛᱚᱵᱮ ᱡᱚᱦᱟᱨ ᱜᱮ᱾ ᱟᱹᱞᱤᱧ ᱠᱩᱴᱩᱨᱤᱭᱟᱹ ᱫᱷᱚᱱᱪᱤᱛᱨᱤ ᱢᱚᱭᱩᱨᱵᱷᱚᱸᱡᱽ ᱩᱲᱤᱥᱥᱟ ᱠᱷᱚᱱ ᱞᱤᱧ ᱢᱮᱱᱮᱫᱼᱟ᱾ ᱴᱷᱤᱠ ᱜᱮᱭᱟ, ᱴᱷᱤᱠ ᱜᱮᱭᱟ, ᱵᱮᱱᱟᱣ ᱟᱞᱮ ᱥᱩᱠᱨᱤ ᱡᱤᱞ ᱯᱤᱴᱷᱟᱹ ᱟᱨ ᱠᱟᱱᱴᱷᱟᱲ ᱯᱤᱴᱷᱟᱹ᱾ ᱦᱩᱭᱱᱟ? ᱱᱤᱦᱟᱹᱛᱤ, ᱱᱤᱦᱟᱹᱛᱤ᱾ ᱴᱷᱤᱠ ᱜᱮᱭᱟ᱾ ᱰᱟᱹᱝᱨᱤ ᱡᱤᱞ ᱠᱚᱫᱚ ᱵᱟᱭ ᱜᱟᱱᱚᱜᱼᱟ? ᱚᱱᱟ ᱫᱚ ᱦᱟᱸᱜ ᱵᱟᱝ ᱜᱟᱱᱚᱜᱼᱟ, ᱵᱟᱠᱚ ᱞᱟᱹᱭ ᱠᱮᱫ᱾ ᱫᱤᱠᱩ ᱥᱚᱨᱮᱱ, ᱫᱤᱠᱩ ᱥᱚᱨᱮᱱ ᱥᱚᱨᱮᱱ, ᱦᱮᱸ᱾ ᱦᱮᱸ, ᱵᱟᱦᱟᱫᱩᱨ ᱫᱟ, ᱟᱹᱞᱤᱧᱟᱜ ᱢᱤᱫᱴᱟᱝ ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱧᱮᱞ ᱵᱟᱲᱟ ᱠᱮᱜᱼᱟ ᱞᱤᱧ, ᱟᱵᱚ ᱵᱟᱦᱟ ᱵᱚᱸᱜᱟ ᱨᱮ ᱢᱤᱫᱴᱷᱮᱱ ᱫᱚ ᱱᱟᱭᱠᱮ ᱥᱟᱢᱟᱝ ᱛᱮ ᱥᱟᱨᱡᱚᱢ ᱵᱟᱦᱟ ᱪᱟᱞ ᱟᱠᱚ ᱠᱟᱱᱟ ᱟᱨ ᱢᱤᱫᱴᱷᱮᱱ ᱫᱚ ᱯᱟᱹᱪᱷᱞᱟᱹ ᱥᱮᱫ ᱛᱮ, ᱱᱚᱝᱠᱟ ᱫᱚ ᱪᱮᱫᱟᱜ? ᱯᱞᱤᱡᱽ ᱞᱟᱹᱭ ᱵᱤᱱ᱾ ᱛᱚ ᱱᱚᱣᱟ ᱵᱷᱤᱛᱤᱨ ᱨᱮ ᱠᱟᱹᱴᱤᱡ ᱵᱚᱞᱚ ᱦᱩᱭᱩᱜᱼᱟ᱾ ᱱᱚᱣᱟ ᱠᱟᱹᱴᱤᱡ ᱛᱚᱨᱡᱚᱢᱟ ᱦᱩᱭᱩᱜᱼᱟ᱾ ᱛᱚᱨᱡᱚᱢᱟ ᱦᱩᱭᱩᱜᱼᱟ᱾ ᱤᱱᱟᱹ ᱯᱚᱨᱮ ᱱᱚᱣᱟ ᱪᱮᱛᱟᱱ ᱫᱚᱞᱮ ᱞᱟᱹᱭᱟ, ᱱᱚᱣᱟ ᱫᱚ ᱥᱟᱶᱛᱟ ᱵᱤᱥᱚᱭ ᱠᱟᱱᱟ, ᱵᱩᱡᱷᱟᱹᱣ᱾ ᱚᱱᱠᱟ ᱟᱹᱣᱦᱟᱹ ᱞᱟᱹᱭ ᱡᱮᱦᱮᱛᱩ ᱟᱞᱮ ᱯᱟᱨᱜᱟᱱᱟ ᱞᱮ ᱵᱟᱝ ᱠᱟᱱᱟ, ᱚᱱᱟ ᱠᱷᱟᱹᱛᱤᱨ ᱴᱷᱤᱠ ᱥᱮ ᱱᱤᱛᱚᱜ ᱵᱟᱞᱮ ᱞᱟᱹᱭ ᱫᱟᱲᱮᱭᱟᱜ ᱠᱟᱱᱟ᱾ ᱞᱟᱹᱭ ᱦᱚᱸ ᱦᱟᱱᱛᱮ ᱱᱟᱛᱮ ᱠᱟᱹᱴᱤᱡ ᱵᱷᱩᱞ ᱵᱟᱹᱲᱤᱡ ᱜᱚᱫᱚᱜ ᱜᱮ ᱪᱚᱝ᱾ ᱵᱟᱠᱷᱟᱱ ᱯᱟᱵᱽᱞᱤᱠ ᱯᱞᱮᱥ ᱨᱮ ᱟᱞᱮ ᱜᱮ ᱵᱮᱡᱤᱛᱚᱜᱼᱟ ᱞᱮ ᱥᱮ᱾ ᱚᱱᱟ ᱠᱷᱟᱹᱛᱤᱨ ᱱᱚᱣᱟ ᱫᱚ ᱠᱟᱹᱴᱤᱡ ᱛᱚᱨᱡᱚᱢᱟ ᱧᱚᱜ ᱠᱟᱛᱮ ᱞᱮ ᱞᱟᱹᱭ ᱟᱯᱮᱭᱟ᱾ ᱴᱷᱤᱠ ᱜᱮᱭᱟ ᱛᱚᱵᱮ᱾ ᱛᱚ ᱨᱟᱢ ᱢᱩᱨᱢᱩ, ᱡᱟᱭᱡᱩᱜᱽ ᱡᱤᱭᱟᱹᱲ ᱜᱮ ᱛᱟᱦᱮᱱ ᱢᱟ᱾ ᱟᱹᱰᱤ ᱟᱹᱰᱤ ᱥᱟᱨᱦᱟᱣ᱾ ᱚᱠᱟ ᱱᱟᱦᱟᱜ ᱪᱮᱱᱮᱞ ᱛᱟᱵᱚᱱ? ᱦᱳᱭ, ᱪᱮᱫ? ᱚ ᱦᱚᱸ, ᱦᱳᱭ᱾ ᱟᱹᱰᱤ ᱟᱹᱰᱤ ᱥᱟᱨᱦᱟᱣ᱾ ᱚᱡᱤᱛ ᱴᱩᱰᱩ, ᱟᱹᱰᱤ ᱱᱟᱯᱟᱭ ᱥᱟᱰᱮ ᱛᱮᱞᱟ ᱟᱢ ᱮᱢ ᱵᱟᱠᱷᱨᱟ ᱵᱮᱥ ᱫᱟᱫᱟ ᱟᱨ ᱥᱟᱱᱟᱢ ᱠᱚᱜᱮ ᱥᱟᱭ ᱥᱟᱭ ᱥᱟᱨᱦᱟᱣ, ᱥᱟᱹᱜᱩᱱ ᱡᱚᱦᱟᱨ ᱡᱷᱟᱲᱠᱷᱚᱸᱰ᱾ ᱡᱚᱦᱟᱨ ᱜᱮ᱾ ᱡᱚᱦᱟᱨ ᱜᱮ᱾ ᱢᱩᱥᱩ ᱢᱩᱨᱢᱩ, ᱵᱮᱥ ᱫᱟᱫᱟ ᱡᱚᱦᱟᱨ᱾ ᱱᱟᱛᱤᱭᱟ ᱠᱤᱱ ᱵᱟᱞᱚᱜ ᱟᱠᱟᱱ ᱫᱤᱥᱚᱢ ᱪᱩᱢᱩᱞ ᱪᱩᱢᱩᱞ᱾ ᱱᱚᱣᱟ ᱤᱫᱤ ᱠᱟᱛᱮ ᱠᱚᱢᱮᱰᱤ ᱵᱮᱱᱟᱣ ᱵᱤᱱ, ᱟᱹᱛᱩ ᱵᱟᱹᱣᱨᱟᱹ, ᱵᱟᱨᱤᱯᱟᱫᱟ ᱵᱞᱚᱠ᱾ ᱵᱟᱹᱣᱨᱟᱹ, ᱦᱮᱸ᱾ ᱯᱟᱹᱣᱨᱟᱹ ᱠᱷᱚᱱ? ᱵᱟᱹᱣᱨᱟᱹ, ᱵᱟᱹᱣᱨᱟᱹ᱾ ᱚ ᱦᱚᱸ, ᱯᱟᱹᱣᱨᱟᱹ ᱫᱚ ᱵᱟᱝ, ᱵᱟᱹᱣᱨᱟᱹ᱾ ᱱᱟᱛᱮ ᱠᱤᱱ ᱵᱟᱞᱚᱜ ᱟᱠᱟᱱ ᱫᱤᱥᱚᱢ ᱪᱩᱢᱩᱞ ᱪᱩᱢᱩᱞ᱾ ᱟᱪᱪᱷᱟ᱾ ᱱᱟᱛᱮ ᱠᱤᱱ ᱵᱟᱞᱚᱜ ᱟᱠᱟᱱᱟ, ᱪᱤᱠᱟᱹ ᱠᱤᱱᱟ? ᱵᱟᱞᱚᱜ ᱟᱠᱟᱱᱟ᱾ ᱵᱤᱨ ᱥᱤᱝ ᱥᱚᱨᱮᱱ, ᱵᱮᱥ ᱫᱟᱫᱟ, ᱵᱟᱝᱜᱤᱧ ᱧᱮᱞ ᱫᱟᱲᱮᱭᱟᱜᱼᱟ ᱠᱚᱢᱮᱰᱤ, ᱵᱟᱝᱜᱤᱧ ᱞᱟᱭᱤᱠᱟ, ᱪᱮᱫᱟᱜ ᱛᱟᱨ ᱤᱧᱟᱹᱜ ᱠᱚᱢᱮᱱᱴ ᱥᱚᱱᱰᱮ ᱛᱮᱞᱟ ᱨᱮ ᱵᱟᱯᱮ ᱯᱟᱲᱦᱟᱣ ᱞᱮᱭᱟ᱾ ᱵᱟᱭ ᱵᱟᱭ, ᱤᱧ ᱜᱮ ᱵᱤᱨ ᱥᱤᱝ ᱥᱚᱨᱮᱱ, ᱟᱱᱞᱟ ᱦᱚᱨᱤᱯᱩᱨ, ᱪᱷᱟᱹᱱᱪᱤᱯᱟᱫᱟ ᱠᱷᱚᱱ᱾ ᱛᱚ ᱱᱚᱜᱼᱚᱭ ᱞᱮ ᱯᱟᱲᱦᱟᱣ ᱠᱮᱜᱼᱟ᱾ ᱯᱟᱲᱦᱟᱣ ᱠᱮᱜᱼᱟ᱾ ᱪᱮᱫᱟᱜ ᱵᱟᱭ ᱵᱟᱭ ᱫᱚ? ᱦᱳᱭ, ᱪᱮᱫᱟᱜ ᱵᱟᱭ ᱵᱟᱭ? ᱵᱟᱭ ᱵᱟᱭ ᱫᱚ ᱵᱟᱝ ᱜᱮ᱾ ᱱᱚᱜᱼᱚᱭ ᱞᱮ ᱯᱟᱲᱦᱟᱣ ᱠᱮᱜᱼᱟ᱾ ᱟᱪᱪᱷᱟ, ᱠᱩᱥ ᱢᱩᱨᱢᱩ, ᱡᱚᱦᱟᱨ ᱜᱮ ᱵᱟᱦᱟᱫᱩᱨ ᱫᱟ, ᱡᱚᱦᱟᱨ ᱜᱮ᱾ ᱡᱚᱦᱟᱨ ᱜᱮ᱾ ᱦᱮᱢᱵᱨᱚᱢ ᱠᱚᱲᱟ ᱚᱯᱷᱤᱥᱤᱭᱟᱞ, ᱢᱤᱫᱴᱟᱝ ᱠᱚᱢᱮᱰᱤ ᱨᱮ ᱛᱤᱱᱟᱹᱜ ᱯᱚᱭᱥᱟ ᱵᱤᱱ ᱤᱱᱠᱟᱢ ᱮᱫᱟ? ᱢᱤᱫᱴᱟᱝ ᱠᱚᱢᱮᱰᱤ ᱨᱮ ᱚᱱᱠᱟ ᱢᱟ ᱦᱤᱥᱟᱹᱵ ᱜᱮ ᱵᱟᱹᱱᱩᱜ᱾ ᱚᱱᱟ ᱢᱟ ᱵᱟᱹᱭ ᱵᱟᱹᱭ ᱛᱮᱠᱚ ᱧᱮᱞ ᱤᱫᱤᱭᱮᱫᱼᱟ, ᱯᱚᱭᱥᱟ ᱦᱚᱸ ᱠᱚᱢ ᱵᱮᱥᱤ ᱦᱮᱡ ᱤᱫᱤᱜ ᱠᱟᱱᱟ, ᱪᱮᱫ ᱦᱚᱸ ᱚᱱᱠᱟ ᱢᱟᱱᱮ ᱜᱮᱨᱮᱱᱴᱤ ᱜᱮ ᱵᱟᱹᱪᱩᱜᱼᱟ᱾ ᱵᱟᱝ ᱞᱟᱹᱭᱚᱜᱚᱜᱼᱟ ᱢᱤᱫᱴᱟᱝ ᱠᱚᱢᱮᱰᱤ ᱨᱮ ᱛᱤᱱᱟᱹᱜ ᱯᱚᱭᱥᱟ ᱧᱟᱢᱚᱜ ᱠᱟᱱᱟ᱾ ᱦᱳᱭ᱾ ᱚᱥᱳᱠ ᱠᱩᱢᱟᱨ ᱚᱯᱷᱤᱥᱤᱭᱟᱞ, ᱱᱚᱣᱟ ᱴᱟᱭᱴᱮᱞ ᱛᱮ ᱢᱤᱫ ᱥᱚᱨᱴ ᱯᱷᱤᱞᱢ ᱵᱮᱱᱟᱣ ᱵᱤᱱ᱾ ᱴᱟᱭᱴᱮᱞ ᱫᱚ ᱥᱟᱱᱛᱟᱲ ᱠᱟᱪᱟ ᱫᱷᱩᱛᱤᱢ ᱞᱟᱡᱟᱜ ᱠᱟᱱ, ᱚᱱᱟᱛᱮ ᱫᱤᱠᱩ ᱯᱩᱥᱤᱢ ᱥᱟᱡᱟᱜ ᱠᱟᱱ᱾ ᱤᱧ ᱜᱮ ᱴᱷᱟᱹᱠᱩᱨ ᱢᱩᱸᱰᱟ ᱵᱞᱚᱠ ᱠᱷᱚᱱ ᱵᱟᱞᱤᱭᱟᱰᱤ ᱟᱹᱛᱩ ᱠᱷᱚᱱ ᱚᱥᱳᱠ ᱵᱟᱹᱵᱩ᱾ ᱟᱢ ᱪᱚᱢᱠᱟᱭᱮᱱ ᱛᱮᱢ ᱪᱚᱢᱠᱟᱭᱮᱱᱟ? ᱵᱟᱞᱤᱭᱟᱵᱟᱲᱤ ᱟᱹᱛᱩ ᱠᱷᱚᱱ᱾ ᱠᱷᱟᱨᱟ ᱟᱛᱮᱢ ᱛᱷᱩ ᱡᱚᱝᱟᱜ ᱢᱮ᱾ ᱢᱟᱱᱮ ᱱᱚᱜᱼᱚ ᱱᱚᱝᱠᱟᱱ ᱴᱟᱭᱴᱮᱞ ᱠᱷᱟᱱ ᱫᱚ ᱤᱧ ᱚᱠᱟ ᱞᱮᱠᱟ ᱪᱚᱝ ᱤᱧ ᱵᱩᱡᱷᱟᱹᱣ ᱢᱟᱱᱮ ᱢᱚᱱᱮ ᱡᱤᱣᱤ ᱥᱟᱱᱛᱟᱲ ᱠᱟᱪᱟᱢ ᱫᱷᱩᱛᱤᱜ ᱠᱟᱱ, ᱞᱟᱡᱟᱜ ᱠᱟᱱ, ᱥᱟᱱᱛᱟᱲ ᱠᱟᱪᱟ ᱫᱷᱩᱛᱤᱢ ᱞᱟᱡᱟᱜ ᱠᱟᱱ, ᱞᱟᱡᱟᱜ ᱠᱟᱱ᱾ ᱚᱱᱟᱛᱮ ᱫᱤᱠᱩ ᱯᱩᱥᱤᱢ ᱥᱟᱡᱟᱜ ᱠᱟᱱ᱾ ᱥᱟᱡᱟᱜ ᱠᱟᱱ᱾ ᱪᱮᱫ ᱱᱚᱰᱮ ᱰᱟᱭᱞᱚᱜ ᱮᱢ ᱢᱟᱨᱟᱜ? ᱵᱟᱝ, ᱰᱟᱭᱞᱚᱜ ᱫᱚ ᱵᱟᱝ᱾ ᱱᱚᱰᱮ ᱚᱞ ᱟᱠᱟᱱᱟ, ᱚᱞ ᱟᱠᱟᱱᱟ᱾ ᱚᱞ ᱟᱠᱟᱱᱟ ᱥᱮ᱾ ᱟᱥᱤᱠ ᱦᱟᱸᱥᱫᱟ ᱫᱟᱫᱟ, ᱦᱮᱞᱳ, ᱢᱟᱹᱭ, ᱪᱮᱱᱮᱞ ᱫᱚ ᱚᱠᱟᱭᱮᱱᱟᱭ? ᱦᱚᱦᱚᱣᱟᱭ ᱵᱤᱱ᱾ ᱚᱦᱚ, ᱦᱤᱞᱤ ᱢᱟᱹᱭ, ᱚᱠᱟᱭᱮᱱᱟᱭ? ᱤᱱ ᱦᱤᱞᱳᱜ ᱪᱮᱱᱮᱞ ᱠᱷᱚᱱᱮ ᱚᱰᱚᱠ ᱞᱮᱱᱟᱭ ᱥᱮ? ᱦᱤᱞᱤ ᱫᱟᱹᱭ ᱫᱚ ᱚᱠᱟᱭᱮᱱᱟᱭ? ᱦᱚᱦᱚᱣᱟᱭ ᱵᱤᱱ᱾ ᱟᱫᱚ ᱚᱱᱟ ᱢᱟ, ᱚᱱᱟ ᱨᱮᱢᱟ ᱵᱟᱞᱮ ᱦᱚᱦᱚᱣᱟᱫᱮᱭᱟ, ᱟᱨ ᱱᱚᱣᱟ ᱨᱮᱦᱚᱸ ᱞᱮ ᱢᱮᱥᱟ ᱠᱟᱫᱮᱭᱟ, ᱵᱩᱡᱷᱟᱹᱣ᱾ ᱱᱟᱨᱟᱭᱚᱬ ᱢᱟᱹᱡᱷᱤ, ᱡᱚᱦᱟᱨ ᱜᱮ ᱵᱟᱦᱟᱫᱩᱨ ᱫᱟ᱾ ᱥᱟᱭ ᱥᱟᱭ ᱯᱟᱨᱴ 2 ᱟᱹᱜᱩᱭ ᱵᱤᱱ᱾ ᱤᱧᱟᱹᱜ ᱢᱳᱵᱟᱭᱤᱞ ᱨᱮ ᱡᱟᱦᱟᱸ ᱛᱤᱱᱟᱹᱜ ᱦᱚᱲ ᱠᱚ ᱧᱮᱞ ᱟᱠᱟᱜᱼᱟ, ᱟᱹᱰᱤ ᱢᱚᱡᱽ ᱠᱚ ᱟᱹᱭᱠᱟᱹᱣ ᱟᱠᱟᱫᱼᱟ᱾ ᱩᱱᱠᱩᱣᱟᱜ ᱱᱮᱦᱚᱨ ᱫᱚᱦᱚᱭ ᱵᱤᱱ᱾ ᱟᱹᱞᱤᱧ ᱫᱚ ᱢᱤᱫ ᱴᱟᱭᱴᱮᱞ ᱥᱮᱫᱟᱭ ᱫᱩᱞᱟᱹᱲ ᱩᱠᱩ ᱪᱩᱠᱩ ᱠᱩᱢᱵᱽᱲᱩ ᱞᱮᱠᱟ, ᱱᱟᱦᱟᱜ ᱫᱩᱞᱟᱹᱲ ᱛᱟᱨᱟᱞ ᱵᱟᱨᱥᱟᱞ ᱥᱩᱠᱨᱤ ᱞᱮᱠᱟ᱾ ᱤᱧ ᱜᱮ ᱱᱟᱨᱟᱭᱚᱬ ᱥᱚᱨᱮᱱ, ᱟᱹᱛᱩ ᱡᱟᱞᱟᱵᱮᱲᱟ, ᱛᱟᱵᱚᱲᱵᱚᱱᱫ, ᱵᱤᱥᱚᱭ ᱢᱚᱭᱩᱨᱵᱷᱚᱸᱡᱽ᱾ ᱥᱮᱫᱟᱭ ᱫᱩᱞᱟᱹᱲ ᱩᱠᱩ ᱪᱩᱠᱩ ᱠᱩᱢᱵᱽᱲᱩ ᱞᱮᱠᱟ, ᱱᱟᱦᱟᱜ ᱫᱩᱞᱟᱹᱲ ᱛᱟᱨᱟᱞ ᱵᱟᱥᱟᱞ ᱥᱤᱢ ᱥᱩᱠᱨᱤ ᱞᱮᱠᱟ᱾ ᱚᱱᱟ ᱛᱮᱜᱮ ᱢᱳᱵᱟᱭᱤᱞ ᱛᱮᱠᱚ ᱫᱩᱞᱟᱹᱲᱮᱜᱼᱟ ᱱᱟᱦᱟᱜ ᱫᱚ, ᱟᱨ ᱥᱮᱫᱟᱭ ᱫᱚ ᱫᱚᱝ ᱞᱟᱜᱽᱬᱮ ᱟᱠᱷᱲᱟ ᱨᱮᱠᱚ ᱫᱩᱞᱟᱹᱲᱮᱫ ᱛᱟᱦᱮᱸᱫ᱾ ᱚᱱᱠᱟ ᱚᱞ ᱟᱠᱟᱱ ᱛᱮ? ᱚᱱᱟ ᱫᱚ ᱵᱟᱝ ᱚᱞ ᱟᱠᱟᱱᱟ, ᱤᱧᱤᱧ ᱡᱩᱴᱤᱡ ᱠᱮᱜᱼᱟ, ᱵᱩᱡᱷᱟᱹᱣ᱾ ᱡᱩᱴᱤᱡᱟᱜ ᱠᱟᱱᱟ᱾ ᱦᱮᱸ, ᱚᱱᱟ᱾ ᱡᱩᱴᱤᱡᱟᱜ ᱠᱟᱱᱟ᱾ ᱟᱫᱚ ᱠᱟᱹᱴᱤᱡ ᱢᱟ ᱡᱩᱴᱤᱡ ᱦᱩᱭᱩᱜ ᱜᱮᱭᱟ ᱥᱮ᱾ ᱦᱮᱸ᱾ ᱟᱹᱰᱤ ᱟᱹᱰᱤ ᱥᱟᱨᱦᱟᱣ᱾ ᱛᱚ ᱱᱩᱠᱤᱱᱟᱜ ᱢᱳᱵᱟᱭᱤᱞ ᱛᱮ ᱟᱹᱰᱤ ᱜᱟᱱ ᱦᱚᱲ ᱠᱚ ᱧᱮᱞ ᱠᱟᱜᱼᱟ, ᱡᱚᱛᱚ ᱦᱚᱲ ᱟᱹᱰᱤ ᱠᱚ ᱠᱩᱥᱤ ᱠᱟᱜᱼᱟ, ᱚᱱᱟ ᱠᱷᱟᱹᱛᱤᱨ ᱠᱚ ᱞᱟᱹᱭᱮᱜᱼᱟ ᱡᱮ, ᱥᱟᱭᱟ ᱥᱟᱹᱜᱟᱹᱭ ᱱᱟᱦᱟᱜ ᱯᱟᱨᱴ 2 ᱵᱚ ᱚᱰᱚᱠᱟ᱾ ᱚᱱᱟ ᱫᱚ ᱵᱟᱝᱟ᱾ ᱟᱫᱚ? ᱱᱚᱣᱟ ᱨᱮᱱᱟᱜ ᱯᱟᱨᱴ 2᱾ ᱦᱳᱭ, ᱥᱚᱭᱟ ᱥᱟᱹᱜᱟᱹᱭ᱾ ᱥᱚᱭᱟ ᱥᱟᱹᱜᱟᱹᱭ ᱨᱮᱱᱟᱜ ᱯᱟᱨᱴ 2᱾ ᱥᱚᱭᱟ ᱥᱟᱹᱜᱟᱹᱭ ᱨᱮᱱᱟᱜ ᱯᱟᱨᱴ 2᱾ ᱥᱚᱭᱟ ᱥᱟᱹᱜᱟᱹᱭ ᱡᱮᱢᱚᱱ ᱚᱰᱚᱠ ᱞᱮᱫ ᱫᱚ, ᱦᱳᱭ᱾ ᱦᱳᱭ᱾ ᱟᱥᱤᱠ ᱦᱟᱸᱥᱫᱟ, ᱛᱚᱯᱚᱞ ᱥᱟᱹᱜᱟᱹᱭ ᱛᱚᱯᱟᱜ ᱮᱱᱟ᱾ ᱦᱚᱲ ᱥᱤᱠᱷᱟᱹᱣ ᱠᱟᱛᱷᱟ᱾ ᱦᱚᱲ ᱥᱤᱠᱷᱟᱹᱣ ᱠᱟᱛᱷᱟ ᱛᱮ᱾ ᱱᱚᱣᱟ ᱴᱟᱭᱴᱮᱞ ᱛᱮ ᱵᱷᱤᱰᱤᱭᱳ ᱟᱹᱜᱩᱭ ᱵᱤᱱ, ᱥᱤᱠᱷᱱᱟᱹᱛ ᱧᱟᱢᱚᱜᱼᱟ᱾ ᱛᱷᱮᱝᱠᱥ᱾ ᱟᱹᱞᱤᱧ ᱜᱮ ᱦᱟᱸᱥᱫᱟ ᱵᱩᱨᱩ ᱟᱹᱛᱩ, ᱦᱟᱸᱥᱫᱟ ᱯᱩᱨᱫᱷᱩᱞ ᱟᱹᱛᱩ ᱡᱩᱞᱤᱯᱟᱲᱟ ᱠᱷᱚᱱ᱾ ᱢᱟᱱᱮ, ᱥᱟᱹᱜᱟᱹᱭ ᱛᱚᱯᱟᱜ ᱮᱱᱟ, ᱛᱚᱯᱚᱞ ᱥᱟᱹᱜᱟᱹᱭ ᱛᱚᱯᱟᱜ ᱮᱱᱟ ᱦᱚᱲ ᱥᱤᱠᱷᱟᱹᱣ ᱠᱟᱛᱷᱟ ᱛᱮ᱾ ᱦᱚᱲ ᱥᱤᱠᱷᱟᱹᱣ ᱠᱟᱛᱷᱟ᱾ ᱴᱷᱤᱠ, ᱴᱷᱤᱠ᱾ ᱱᱚᱵᱤᱱ ᱢᱩᱨᱢᱩ, ᱦᱮᱸ, ᱱᱚᱰᱮ ᱠᱤᱱ ᱞᱟᱹᱭ ᱥᱚᱫᱚᱨ ᱠᱮᱜᱼᱟ, ᱠᱚᱞᱤ ᱡᱩᱜᱽ, ᱢᱟᱱᱮ ᱠᱚᱞᱤ ᱡᱩᱜᱽ ᱨᱮ ᱢᱟᱹᱱᱢᱤ, ᱢᱚᱱᱤᱥᱚ, ᱨᱟᱠᱠᱷᱚᱥ ᱜᱩᱱᱰᱟ ᱠᱚ ᱵᱮᱱᱟᱣ ᱮᱱᱟ᱾ ᱚᱱᱟ ᱴᱚᱯᱤᱠ ᱛᱮ ᱢᱤᱫᱴᱟᱝ ᱠᱚᱢᱮᱰᱤ ᱵᱮᱱᱟᱣ ᱵᱤᱱ᱾ ᱠᱚᱞᱤ ᱡᱩᱜᱽ ᱨᱮ ᱦᱟᱸᱜ, ᱢᱟᱱᱮ ᱱᱟᱦᱟᱜ ᱡᱩᱜᱽ ᱚᱠᱟ ᱱᱟᱦᱟᱜ ᱡᱩᱜᱽ ᱨᱮ ᱱᱟᱦᱟᱜ ᱡᱟᱦᱟᱸ ᱢᱟᱹᱱᱢᱤ ᱢᱟᱹᱱᱢᱤ ᱫᱚ ᱨᱟᱠᱠᱷᱚᱥ ᱠᱚ ᱵᱮᱱᱟᱣ ᱮᱱᱟ ᱦᱟᱸᱜ, ᱚᱱᱟ ᱤᱫᱤ ᱠᱟᱛᱮ ᱦᱟᱸᱜ᱾ ᱟᱪᱪᱷᱟ, ᱱᱤᱭᱩ ᱥᱟᱱᱛᱟᱲᱤ ᱠᱚᱢᱮᱰᱤ ᱵᱷᱤᱰᱤᱭᱳ ᱥᱩᱨᱮᱥ ᱦᱮᱢᱵᱨᱚᱢ᱾ ᱟᱨ ᱱᱚᱰᱮ ᱥᱩᱨᱮᱥ ᱦᱮᱢᱵᱨᱚᱢ ᱚᱯᱷᱤᱥᱤᱭᱟᱞ ᱦᱟᱡᱟᱨᱤᱵᱟᱜᱽ ᱠᱷᱚᱱ, ᱫᱟᱫᱟ, ᱟᱯᱮᱭᱟᱜ ᱠᱚᱢᱮᱰᱤ ᱟᱹᱰᱤ ᱵᱮᱥ ᱵᱩᱡᱷᱟᱹᱜᱼᱟ᱾ ᱦᱟᱡᱟᱨᱤᱵᱟᱜᱽ᱾ ᱦᱟᱡᱟᱨᱤᱵᱟᱜᱽ᱾ ᱟᱹᱰᱤ ᱥᱟᱺᱜᱤᱧ ᱠᱷᱚᱱ ᱠᱤᱱ ᱞᱟᱹᱭᱮᱫᱼᱟ ᱱᱩᱠᱤᱱ ᱫᱚ᱾ 2000 ᱵᱟᱜᱽ ᱫᱚ ᱵᱟᱝ ᱠᱟᱱᱟ᱾ ᱥᱤᱵ ᱥᱚᱝᱠᱚᱨ ᱦᱮᱢᱵᱨᱚᱢ, ᱱᱚᱰᱮ ᱥᱟᱭ ᱥᱟᱭ ᱥᱟᱨᱦᱟᱣ ᱵᱟᱦᱟᱫᱩᱨ ᱫᱟ, ᱟᱹᱵᱤᱱᱟᱜ ᱠᱟᱛᱷᱟᱧ ᱫᱚᱦᱚᱭᱟ᱾ ᱱᱚᱣᱟ ᱠᱚᱢᱮᱱᱴ ᱵᱟᱹᱦᱩᱧ ᱫᱮᱠᱷᱟᱣ ᱟᱫᱮᱭᱟ, ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱟᱯᱮ ᱠᱚ ᱜᱩᱱ ᱢᱟᱱᱟᱱ ᱡᱚᱦᱟᱨ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ ᱡᱤᱛᱩᱱᱟᱛᱷ ᱢᱩᱨᱢᱩ, ᱵᱟᱦᱟᱫᱩᱨ ᱫᱟ, ᱟᱞᱮ ᱨᱚᱲ ᱛᱮ ᱠᱩᱞᱤ ᱯᱚᱴᱟᱣ, ᱚᱱᱟ ᱧᱩᱛᱩᱢ ᱛᱮ ᱵᱷᱤᱰᱤᱭᱳ ᱵᱮᱱᱟᱣ ᱵᱤᱱ᱾ ᱮᱲᱮ ᱨᱚᱲ ᱛᱮ᱾ ᱮᱲᱮ ᱨᱚᱲ ᱛᱮ᱾ ᱮᱲᱮ ᱨᱚᱲ ᱛᱮ ᱠᱩᱲᱤ ᱯᱚᱴᱟᱣ᱾ ᱱᱚᱝᱠᱟᱱᱟᱜ ᱢᱟ ᱚᱰᱚᱠ ᱟᱠᱟᱫ ᱛᱟᱦᱮᱱ᱾ ᱚᱰᱚᱠ ᱞᱮᱫᱼᱟ ᱞᱮ ᱟᱹᱰᱤ ᱢᱟᱲᱟᱝ ᱨᱮ᱾ ᱢᱟᱲᱟᱝ ᱨᱮ, ᱛᱚ ᱟᱯᱮ ᱯᱮ ᱦᱤᱲᱤᱧ ᱟᱠᱟᱫᱼᱟ, ᱚᱱᱟ ᱠᱷᱟᱹᱛᱤᱨ ᱟᱨᱦᱚᱸ ᱫᱚᱦᱲᱟ ᱞᱮ ᱚᱰᱚᱠᱟ, ᱛᱚ ᱱᱟᱥᱮᱱᱟᱜ ᱠᱟᱹᱴᱤᱡ ᱵᱷᱮᱜᱟᱨ ᱧᱚᱜ ᱯᱟᱴᱮᱱ ᱛᱮ ᱟᱫᱚ᱾ ᱫᱩᱞᱟᱹᱲ ᱫᱟᱨᱦᱟ, ᱱᱚᱣᱟ ᱫᱚ ᱡᱤᱛᱩᱱᱟᱛᱷ ᱢᱩᱨᱢᱩ ᱛᱟᱹᱠᱤᱱᱟᱜ ᱪᱟᱞᱟᱣᱮᱱᱟ᱾ ᱫᱩᱞᱟᱹᱲ ᱫᱟᱨᱦᱟ, ᱵᱟᱦᱟᱫᱩᱨ ᱫᱟ, ᱴᱟᱠᱟ ᱞᱟᱞᱚᱪ ᱥᱚᱨᱴ ᱯᱷᱤᱞᱢ ᱵᱮᱱᱟᱣ ᱵᱤᱱ᱾ ᱱᱚᱣᱟ ᱦᱚᱸ ᱦᱟᱱᱟ ᱫᱷᱟᱣ ᱠᱤᱱ ᱠᱚᱢᱮᱱᱴ ᱞᱮᱫᱼᱟ᱾ ᱴᱟᱠᱟ ᱛᱚ ᱟᱹᱣᱨᱤ ᱤᱭᱟᱹᱜᱼᱟ, ᱥᱤᱨᱤᱭᱟᱞ ᱟᱠᱟᱱ ᱜᱮᱭᱟ, ᱠᱚᱢᱮᱱᱴ ᱚᱞ ᱟᱠᱟᱱᱟ, ᱚᱞ ᱟᱠᱟᱱᱟ᱾ ᱵᱟᱞᱮ ᱵᱮᱱᱟᱣ ᱠᱟᱜᱼᱟ ᱦᱟᱸᱜ᱾ ᱡᱚᱜᱚᱵᱚᱱᱫᱷᱩ ᱥᱚᱨᱮᱱ, ᱵᱟᱦᱟᱫᱩᱨ ᱫᱟ, ᱚᱝᱜᱚᱱᱵᱟᱲᱤ ᱫᱤᱫᱤ ᱤᱫᱤ ᱠᱟᱛᱮ ᱠᱚᱢᱮᱰᱤ ᱠᱚᱨᱟᱣ ᱵᱤᱱ᱾ ᱤᱧ ᱜᱮ ᱚᱝᱜᱚᱱᱵᱟᱲᱤ ᱥᱚᱨᱮᱱ, ᱤᱭᱟᱹ, ᱡᱚᱜᱚᱵᱚᱱᱫᱷᱩ ᱥᱚᱨᱮᱱ᱾ ᱤᱧ ᱜᱮ ᱚᱝᱜᱚᱱᱵᱟᱲᱤ ᱥᱚᱨᱮᱱ᱾ ᱚᱠᱟ ᱞᱮᱠᱟᱧ ᱵᱟᱲᱟᱭᱮᱜᱼᱟ ᱤᱧ ᱦᱚᱸ, ᱤᱧ ᱜᱮ ᱡᱚᱜᱚᱵᱚᱱᱫᱷᱩ ᱥᱚᱨᱮᱱ᱾ ᱟᱪᱪᱷᱟ, ᱞᱚᱜᱚᱱ ᱞᱚᱜᱚᱱ ᱨᱮ ᱚᱱᱟ ᱵᱟᱹᱧ ᱦᱮᱸ, ᱴᱷᱤᱠ ᱜᱮᱭᱟ, ᱴᱷᱤᱠ ᱜᱮᱭᱟ, ᱟᱪᱪᱷᱟ, ᱢᱟᱲᱟᱝ ᱥᱮᱫ᱾ ᱥᱚᱱᱚᱛ ᱵᱮᱥᱨᱟ, ᱫᱟᱫᱟ, ᱠᱟᱨᱴᱩᱱ ᱠᱚᱢᱮᱰᱤ ᱦᱚᱸ ᱫᱮᱠᱷᱟᱣ ᱟᱞᱮ ᱢᱮ ᱛᱟᱞᱟ ᱛᱟᱞᱟ ᱨᱮ᱾ ᱴᱷᱤᱠ ᱜᱮᱭᱟ? ᱴᱷᱤᱠ ᱜᱮᱭᱟ᱾ ᱟᱪᱪᱷᱟ, ᱵᱤᱠᱨᱚᱢ ᱦᱮᱢᱵᱨᱚᱢ, ᱡᱚᱦᱟᱨ ᱜᱮ ᱵᱟᱦᱟᱫᱩᱨ ᱫᱟ, ᱟᱹᱞᱤᱧ ᱜᱮ ᱵᱤᱠᱨᱚᱢ ᱦᱮᱢᱵᱨᱚᱢ, ᱥᱤᱵᱨᱟᱢ ᱢᱩᱨᱢᱩ, ᱟᱱᱫᱷᱨᱚ ᱯᱨᱚᱫᱮᱥ ᱠᱷᱚᱱ ᱞᱤᱧ ᱞᱟᱹᱭᱮᱜᱼᱟ, ᱠᱚᱢᱮᱰᱤ ᱠᱚᱨᱟᱣ ᱵᱤᱱ᱾ ᱚᱞ ᱠᱟᱛᱮ ᱚᱞ ᱠᱷᱚᱵᱟ᱾ ᱟᱨ ᱵᱟᱲᱜᱮ ᱨᱮ ᱵᱩᱥᱩᱵ ᱥᱟᱦᱟᱱ ᱴᱟᱸᱜᱟ ᱵᱟᱹᱱᱩᱜ ᱠᱚᱢᱮᱰᱤ ᱠᱚᱨᱟᱣ ᱞᱮᱵᱤᱱ ᱜᱟᱱᱚᱜᱼᱟ᱾ ᱵᱟᱲᱜᱮ ᱨᱮ ᱵᱩᱥᱩᱵ ᱥᱟᱦᱟᱱ ᱴᱟᱸᱜᱟ ᱵᱟᱹᱱᱩᱜᱼᱟ, ᱚᱞ ᱠᱟᱛᱮ ᱚᱞ ᱠᱷᱚᱵᱟ᱾ ᱴᱷᱤᱠ ᱜᱮᱭᱟ, ᱪᱮᱥᱴᱟᱭᱟᱞᱮ ᱦᱟᱸᱜ ᱱᱚᱣᱟ ᱪᱮᱛᱟᱱ ᱛᱮ ᱠᱚᱢᱮᱰᱤ ᱵᱮᱱᱟᱣ ᱵᱟᱠᱷᱨᱟ᱾ ᱠᱩᱱᱫᱩ ᱫᱟᱥ ᱫᱟᱥ, ᱠᱩᱱᱩ ᱫᱟᱥ ᱫᱟᱥ, ᱦᱮᱸ, ᱵᱮᱥ ᱫᱟᱫᱟ, ᱡᱚᱦᱟᱨ ᱜᱮ᱾ ᱡᱚᱜᱚᱱᱱᱟᱛᱷ ᱫᱟᱫᱟ ᱨᱤᱱ ᱵᱟᱹᱦᱩ ᱟᱨ ᱥᱱᱮᱦᱟ ᱫᱤᱫᱤ ᱨᱤᱱ ᱡᱟᱶᱟᱭ ᱠᱮᱢᱨᱟ ᱥᱟᱢᱱᱟ ᱛᱮ ᱟᱹᱜᱩ ᱠᱚᱵᱤᱱ ᱥᱮ᱾ ᱟᱹᱜᱩ ᱠᱚᱣᱟ ᱵᱚᱱ᱾ ᱟᱪᱪᱷᱟ, ᱟᱹᱜᱩ ᱠᱚᱣᱟ ᱵᱚᱱ᱾ ᱟᱹᱜᱩ ᱠᱚᱣᱟ ᱵᱚᱱ᱾ ᱚᱠᱛᱚ ᱥᱮᱴᱮᱨᱚᱜ ᱠᱷᱟᱱ ᱥᱱᱮᱦᱟ ᱫᱤᱫᱤ ᱨᱤᱱ ᱡᱟᱶᱟᱭ ᱦᱚᱸ, ᱡᱚᱜᱚᱱᱱᱟᱛᱷ ᱫᱟᱫᱟ ᱨᱤᱱ ᱵᱟᱹᱦᱩ ᱦᱚᱸ ᱱᱤᱦᱟᱹᱛᱤ ᱵᱚᱱ ᱟᱹᱜᱩ ᱠᱚᱣᱟ᱾ ᱟᱹᱜᱩ ᱠᱚᱣᱟ ᱱᱟᱦᱟᱜ ᱵᱚᱱ᱾ ᱢᱟᱫᱷᱚ ᱦᱟᱸᱥᱫᱟ, ᱱᱮᱠᱥᱴ ᱥᱟᱱᱰᱮ ᱠᱚᱢᱮᱰᱤ ᱰᱟᱱᱥ ᱵᱷᱤᱰᱤᱭᱳ ᱵᱮᱱᱟᱣ ᱵᱤᱱ, ᱰᱟᱱᱥ ᱵᱷᱤᱰᱤᱭᱳ ᱵᱮᱱᱟᱣ ᱵᱤᱱ᱾ ᱟᱪᱪᱷᱟ, ᱟᱪᱪᱷᱟ, ᱴᱷᱤᱠ ᱜᱮᱭᱟ᱾ ᱞᱳ ᱵᱟᱡᱮᱴ ᱟᱞᱵᱟᱢ ᱠᱚ᱾ ᱠᱟᱛᱷᱟ ᱠᱤᱱ ᱞᱟᱹᱭᱮᱫ᱾ ᱡᱚᱜᱚᱵᱚᱱᱫᱷᱩ ᱥᱚᱨᱮᱱ, ᱵᱟᱦᱟᱫᱩᱨ ᱫᱟ, ᱥᱟᱸᱜᱮ ᱥᱩᱠᱨᱤ ᱫᱷᱟᱫᱨᱟ ᱫᱟᱠᱟ ᱫᱟᱜ ᱤᱫᱤ ᱠᱟᱛᱮ᱾ ᱫᱟᱠᱟ ᱫᱟᱜ᱾ ᱫᱟᱠᱟ ᱫᱟᱜ ᱤᱫᱤ ᱠᱟᱛᱮ ᱠᱚᱢᱮᱰᱤ ᱵᱮᱱᱟᱣ᱾ ᱥᱟᱸᱜᱮ ᱥᱩᱠᱨᱤ ᱫᱷᱟᱫᱨᱟ ᱫᱟᱠᱟ ᱫᱟᱜ᱾ ᱱᱚᱣᱟ ᱤᱫᱤ ᱠᱟᱛᱮ ᱢᱤᱫ ᱫᱷᱟᱣ ᱤᱧ ᱞᱟᱹᱭ ᱵᱟᱲᱟᱭᱮᱫ ᱜᱮ ᱛᱟᱦᱮᱸᱫ᱾ ᱵᱟᱵᱩᱞᱟᱞ, ᱦᱚᱸ, ᱦᱮᱱᱟᱜᱼᱟ᱾ ᱦᱮᱱᱟᱜᱼᱟ᱾ ᱵᱟᱵᱩᱞᱟᱞ ᱢᱟᱨᱟᱱᱰᱤ, ᱵᱟᱹᱦᱩ ᱫᱚ ᱪᱮᱠᱟᱛᱮ ᱢᱚᱴᱟᱜ ᱠᱟᱱᱟᱭ ᱵᱟᱦᱟᱫᱩᱨ ᱵᱷᱟᱹᱭ, ᱵᱟᱦᱟᱫᱩᱨ ᱵᱷᱟᱹᱭ? ᱡᱚᱢᱮᱜ ᱟᱭ ᱵᱟᱹᱲᱛᱤ᱾ ᱵᱟᱹᱲᱛᱤ ᱡᱚᱢᱮᱜ᱾ ᱵᱟᱹᱲᱛᱤ ᱡᱚᱢᱮᱜ ᱠᱷᱟᱱ ᱜᱮ ᱢᱚᱴᱟᱜ ᱠᱟᱱᱟᱭ᱾ ᱤᱧ ᱦᱚᱧ ᱢᱚᱴᱟᱜ ᱠᱟᱱ ᱜᱮᱭᱟ ᱡᱚᱢ ᱡᱚᱢ ᱛᱮ᱾ ᱟᱛᱮ, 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 ᱤᱧ ᱦᱚᱸ ᱪᱚᱨᱵᱤ ᱠᱚ, ᱪᱚᱨᱵᱤ ᱠᱚ᱾ ᱪᱚᱨᱵᱤ ᱠᱚ᱾ ᱱᱚᱰᱮ ᱡᱚᱛᱚ ᱠᱚ ᱢᱚᱴᱟᱜ ᱠᱟᱱᱟ, ᱤᱧ ᱛᱮᱫ ᱵᱟᱹᱧ ᱢᱚᱴᱟᱜ ᱠᱟᱱᱟ᱾ ᱨᱚᱲᱮᱫ ᱠᱟᱱᱟ, ᱟᱞᱮ ᱫᱚ ᱚᱠᱚᱭ ᱠᱚᱯᱮ ᱵᱟᱲᱟᱭ ᱠᱷᱟᱱ ᱫᱚ ᱨᱟᱱ ᱢᱩᱨᱜᱟᱹᱱ ᱠᱟᱛᱷᱟ ᱠᱚ ᱠᱚᱢᱮᱱᱴ ᱨᱮ ᱠᱟᱹᱴᱤᱡ ᱞᱟᱹᱭᱟᱹᱧ ᱯᱮᱥᱮ᱾ ᱤᱧ ᱵᱚᱨᱚᱢ ᱟᱯᱮ ᱴᱷᱮᱱ ᱥᱮᱴᱮᱨ ᱠᱟᱛᱮ ᱨᱟᱱᱤᱧ ᱟᱹᱜᱩᱭᱟ᱾ ᱵᱟᱫᱚᱞ ᱢᱟᱨᱰᱤ, ᱟᱹᱰᱤ ᱟᱹᱰᱤ ᱥᱟᱨᱦᱟᱣ ᱵᱟᱦᱟᱫᱩᱨ ᱫᱟ, ᱠᱚᱢᱮᱱᱴ ᱯᱟᱲᱦᱟᱣ ᱥᱚᱫᱚᱨ ᱞᱟᱹᱜᱤᱫ ᱛᱮ᱾ ᱟᱯᱮ ᱥᱮᱫ ᱫᱚ ᱨᱚᱡᱚ ᱫᱚ ᱛᱤᱥ ᱱᱮᱠᱥᱴ ᱥᱟᱱᱰᱮ ᱞᱟᱹᱭ ᱵᱤᱱ᱾ ᱥᱮ 14-15 ᱨᱚᱡᱚ ᱵᱟᱠᱷᱨᱟ ᱢᱤᱫᱴᱮᱱ ᱠᱚᱢᱮᱰᱤ ᱵᱷᱤᱰᱤᱭᱳ ᱵᱮᱱᱟᱣ ᱵᱤᱱ᱾ ᱱᱤᱦᱟᱹᱛ ᱵᱮᱱᱟᱣ ᱦᱩᱭᱩᱜᱼᱟ ᱥᱮ, ᱚᱱᱟ ᱞᱟᱹᱜᱤᱫ ᱴᱷᱤᱠ ᱜᱮᱭᱟ, ᱵᱮᱱᱟᱣ ᱦᱩᱭᱩᱜᱼᱟ᱾ 14-15 ᱜᱮ ᱦᱟᱸᱜ ᱨᱚᱡᱚ, ᱯᱚᱦᱞᱤ ᱨᱚᱡᱚ 14 ᱛᱟᱹᱨᱤᱠᱷ, 15 ᱛᱟᱹᱨᱤᱠᱷ ᱫᱚ ᱫᱚᱥᱟᱨ ᱨᱚᱡᱚ ᱦᱟᱸᱜ, ᱢᱮᱱ ᱨᱚᱡᱚ ᱚᱠᱟ, ᱴᱷᱤᱠ ᱜᱮᱭᱟ ᱦᱟᱸᱜ, ᱵᱮᱱᱟᱣ ᱦᱩᱭᱩᱜᱼᱟ, ᱚᱱᱟ ᱵᱟᱠᱷᱨᱟ ᱯᱞᱟᱱᱤᱝ ᱪᱟᱹᱞᱩ ᱟᱠᱟᱱ ᱜᱮᱭᱟ, ᱟᱹᱣᱨᱤ ᱨᱤᱞᱤᱡᱚᱜᱼᱟ᱾ ᱟᱹᱣᱨᱤ ᱨᱤᱞᱤᱡᱚᱜᱼᱟ᱾ ᱵᱷᱟᱜᱽᱣᱟᱱ ᱢᱟᱱᱰᱤ, ᱠᱚᱢᱯᱷᱚᱨᱴᱮᱵᱚᱞ ᱫᱩᱲᱩᱵ ᱠᱟᱛᱮ ᱥᱚᱱᱰᱮ ᱛᱮᱞᱟ ᱫᱚ ᱯᱟᱲᱦᱟᱣ ᱯᱮ, ᱩᱱᱟᱹᱜ ᱜᱷᱟᱹᱲᱤᱡ ᱛᱤᱸᱜᱩ ᱠᱟᱛᱮ ᱫᱚ ᱞᱟᱸᱜᱟ ᱪᱟᱵᱟᱜ ᱟᱯᱮ᱾ ᱚᱱᱟ ᱠᱷᱟᱹᱛᱤᱨ ᱯᱟᱨᱠᱚᱢ ᱞᱮ ᱟᱹᱜᱩ ᱠᱮᱜᱼᱟ᱾ ᱳᱭ ᱵᱟᱯᱮ ᱧᱮᱞᱟ, ᱜᱚᱜ ᱠᱟᱛᱮᱧ ᱟᱹᱜᱩ ᱟᱠᱟᱫ᱾ ᱟᱯᱮ ᱞᱟᱹᱭ ᱢᱟᱲᱟᱝ ᱨᱮ ᱟᱞᱮ ᱯᱩᱨᱟᱹ ᱯᱟᱨᱠᱚᱢ ᱞᱮ ᱫᱩᱲᱩᱵ ᱠᱟᱛᱮ ᱠᱚᱢᱯᱷᱚᱨᱴᱮᱵᱚᱞ ᱜᱤᱛᱤᱡ ᱠᱟᱛᱮᱧ ᱯᱟᱲᱦᱟᱣᱟ ᱱᱚᱰᱮ ᱫᱚ᱾ ᱚᱠᱟ ᱞᱮᱠᱟ ᱯᱮ ᱵᱩᱡᱷᱟᱹᱣ ᱠᱟᱫᱤᱧᱟ? ᱦᱟᱱᱛᱮ, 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 ᱢᱟᱭᱤᱠ ᱨᱮ ᱵᱟᱭ ᱟᱸᱡᱚᱢ ᱢᱟᱨᱰᱤ, ᱚᱦᱚ, ᱢᱟᱭᱤᱠ ᱨᱮ ᱵᱟᱝ ᱟᱸᱡᱚᱢ ᱢᱟᱭᱤᱠ ᱨᱮ ᱵᱟᱭ ᱟᱸᱡᱚᱢ ᱮᱢᱟᱱᱚᱜᱼᱟ᱾ ᱢᱟᱨᱰᱤ ᱱᱚᱰᱮ ᱠᱤᱱ ᱞᱟᱹᱭ ᱠᱮᱜᱼᱟ, ᱟᱹᱰᱤ ᱟᱹᱰᱤ ᱱᱟᱯᱟᱭ ᱠᱚᱢᱮᱱᱴ ᱯᱟᱲᱦᱟᱣ ᱛᱮᱞᱟ ᱨᱮᱱᱟᱜ᱾ ᱦᱮᱢᱵᱨᱚᱢ ᱥᱴᱟᱨ ᱜᱚᱢᱠᱮ, ᱟᱢ ᱴᱷᱮᱱ ᱢᱤᱫᱴᱟᱝ ᱱᱮᱦᱚᱨ ᱞᱤᱧ ᱫᱚᱦᱚᱭᱟ ᱡᱮ ᱟᱵᱚ ᱢᱚᱭᱩᱨᱵᱷᱚᱸᱡᱽ ᱰᱤᱥᱴᱨᱤᱠᱴ ᱨᱮ ᱟᱹᱰᱤ ᱥᱩᱛᱤ ᱜᱮ ᱵᱟᱦᱨᱮ ᱨᱮᱱ ᱪᱷᱟᱹᱛᱤᱠ ᱦᱚᱲ ᱦᱮᱡ ᱠᱟᱛᱮ ᱟᱵᱚ ᱦᱚᱲ ᱦᱚᱯᱚᱱ ᱠᱚᱣᱟᱜ ᱡᱟᱭᱜᱟ ᱢᱟᱞᱚᱴ ᱮᱫᱟ ᱠᱚ, ᱠᱤᱨᱤᱧ ᱟᱹᱠᱷᱨᱤᱧ ᱨᱮᱱᱟᱜ ᱱᱚᱝᱠᱟᱱᱟᱜ ᱠᱟᱹᱢᱤ ᱪᱮᱫ ᱞᱮᱠᱟ ᱨᱮᱵᱚᱱ ᱵᱚᱱᱫ ᱦᱚᱪᱚᱭᱟ, ᱚᱱᱠᱟᱱᱟᱜ ᱢᱤᱫᱴᱟᱝ ᱜᱟᱱ ᱥᱚᱪᱮᱛᱚᱱ ᱠᱚᱢᱮᱰᱤ ᱵᱮᱱᱟᱣ ᱵᱤᱱ, ᱱᱮᱦᱚᱨ ᱛᱟᱦᱮᱱ᱾ ᱛᱚ ᱱᱤᱱᱟᱹᱜ ᱞᱤᱧ ᱞᱟᱹᱭᱟ ᱟᱹᱞᱤᱧᱟᱜ ᱤᱭᱟᱹ ᱨᱮ᱾ ᱛᱚ ᱟᱵᱚ ᱡᱟᱦᱟᱸ ᱥᱤᱰᱩᱞ ᱮᱨᱤᱭᱟ ᱦᱤᱥᱟᱹᱵ ᱛᱮ ᱡᱟᱦᱟᱸ ᱯᱮᱥᱟ ᱜᱨᱟᱢ ᱥᱚᱵᱷᱟ ᱢᱮᱱᱟᱜ ᱠᱟᱜᱼᱟ, ᱡᱟᱦᱟᱸ ᱟᱹᱭᱤᱱ ᱢᱮᱱᱟᱜ ᱠᱟᱜᱼᱟ ᱟᱵᱚᱣᱟᱜ, ᱚᱱᱟ ᱟᱹᱭᱤᱱ ᱨᱮ ᱚᱱᱠᱟᱱᱟᱜ ᱠᱤᱪᱷᱤ ᱜᱟᱱ ᱡᱤᱱᱤᱥ ᱚᱞ ᱟᱠᱟᱱᱟ ᱡᱟᱦᱟᱸ ᱠᱤ ᱪᱷᱟᱹᱛᱤᱠ ᱫᱚ ᱟᱵᱚ ᱴᱷᱮᱱ ᱠᱷᱚᱱ ᱡᱟᱭᱜᱟ ᱵᱟᱠᱚ ᱠᱤᱨᱤᱧ ᱫᱟᱲᱮᱭᱟᱜᱼᱟ᱾ ᱵᱟᱠᱚ ᱠᱤᱨᱤᱧ ᱫᱟᱲᱮᱭᱟᱜᱼᱟ᱾ ᱛᱚ ᱟᱵᱚ ᱡᱩᱫᱤ ᱚᱱᱟ ᱯᱮᱥᱟ ᱟᱹᱭᱤᱱ ᱵᱚᱱ ᱯᱷᱚᱞᱚᱭᱟ, ᱯᱮᱥᱟ ᱨᱮ ᱡᱟᱦᱟᱸ ᱟᱹᱭᱤᱱ ᱚᱱᱟ ᱦᱤᱥᱟᱹᱵ ᱛᱮᱵᱚᱱ ᱪᱟᱞᱟᱜᱼᱟ, ᱟᱨ ᱯᱮᱥᱟ ᱫᱷᱤᱨᱤ ᱠᱚ ᱡᱟᱦᱟᱸ ᱴᱚᱞᱟ ᱠᱚᱨᱮ ᱵᱤᱫ ᱟᱠᱟᱱᱟ, ᱟᱨ ᱡᱩᱫᱤ ᱟᱹᱛᱩ ᱴᱚᱞᱟ ᱨᱮᱱ ᱦᱚᱲ ᱡᱩᱢᱤᱫ ᱵᱚᱱ ᱛᱟᱦᱮᱱᱟ, ᱛᱚᱵᱮ ᱫᱚ ᱪᱷᱟᱹᱛᱤᱠ ᱵᱟᱠᱚ ᱠᱤᱨᱤᱧ ᱫᱟᱲᱮᱭᱟᱜᱼᱟ᱾ ᱚᱱᱟ ᱫᱚ ᱟᱨ ᱜᱮᱨᱮᱱᱴᱤ ᱡᱩᱫᱤ ᱜᱮ᱾ ᱚᱱᱟ ᱟᱹᱭᱤᱱ ᱛᱮ ᱵᱟᱵᱚᱱ ᱪᱟᱞᱟᱜᱼᱟ, ᱟᱵᱚ ᱥᱚᱝᱵᱤᱫᱷᱟᱱ ᱨᱮ ᱟᱵᱚᱣᱟᱜ ᱠᱟᱛᱷᱟ ᱪᱤᱞᱤ ᱦᱚᱸ ᱵᱟᱠᱚ ᱟᱸᱡᱚᱢᱟ᱾ ᱟᱨ ᱟᱵᱚ ᱡᱩᱫᱤ ᱡᱩᱢᱤᱫ ᱵᱟᱵᱚᱱ ᱛᱟᱦᱮᱱᱟ, ᱟᱹᱛᱩ ᱴᱚᱞᱟ ᱨᱮᱱ ᱦᱚᱲ, ᱟᱹᱛᱩ ᱨᱮ ᱢᱤᱫ ᱦᱚᱲ ᱱᱩᱭᱮ ᱠᱤᱨᱤᱧ ᱟᱹᱠᱷᱨᱤᱧᱮᱜᱼᱟᱭ, ᱥᱟᱯᱳᱡᱽ ᱢᱤᱫᱴᱟᱝ ᱪᱷᱟᱹᱛᱤᱠ ᱥᱟᱞᱟᱜ ᱮ ᱢᱮᱥᱟ ᱟᱠᱟᱱᱟᱭ, ᱚᱸᱰᱮ ᱡᱩᱫᱤ ᱤᱧ ᱵᱟᱹᱧ ᱚᱯᱚᱡᱟ ᱟᱨ ᱵᱟᱝ ᱟᱵᱚ ᱠᱩᱢᱩᱴ ᱠᱚᱲᱟ ᱡᱟᱦᱟᱸ ᱡᱮ ᱟᱹᱛᱩ ᱨᱮᱱ ᱢᱚᱬᱮ ᱢᱟᱯᱟᱧᱡᱤ ᱦᱮᱱᱟᱜ ᱠᱟᱜ ᱠᱚᱣᱟ, ᱟᱨ ᱢᱟᱱᱮ ᱩᱱᱤ ᱡᱩᱫᱤ ᱵᱟᱵᱚᱱ ᱚᱯᱚᱡᱮᱭᱟ ᱠᱤ ᱵᱟᱵᱚᱱ ᱢᱮᱛᱟᱭᱟ, ᱛᱚᱵᱮ ᱱᱩᱭ ᱦᱚᱸ ᱵᱟᱭ ᱵᱩᱡᱷᱟᱹᱣᱟ ᱥᱮ ᱦᱟᱹᱱᱤ ᱪᱷᱟᱹᱛᱤᱠ ᱦᱚᱲ ᱦᱚᱸ ᱵᱟᱭ ᱵᱩᱡᱷᱟᱹᱣ ᱫᱟᱲᱮᱭᱟᱜᱼᱟ᱾ ᱛᱟᱯᱚᱨᱮ ᱩᱱᱠᱩ ᱱᱚᱣᱟ ᱦᱤᱥᱟᱹᱵ ᱛᱮᱵᱚᱱ ᱵᱩᱡᱷᱟᱹᱣ ᱠᱚᱣᱟ, ᱟᱹᱭᱤᱱ ᱛᱮᱵᱚᱱ ᱪᱟᱞᱟᱜᱼᱟ, ᱡᱮ ᱪᱟᱞᱟᱣ ᱠᱟᱛᱮ ᱫᱟᱞ ᱛᱚᱞ ᱚᱱᱠᱟ ᱫᱚ ᱵᱟᱝ, ᱟᱹᱭᱤᱱ ᱛᱮ᱾ ᱡᱟᱦᱟᱸ ᱟᱹᱭᱤᱱᱮ ᱞᱟᱹᱭᱮᱜᱼᱟᱭ ᱚᱱᱟ ᱦᱤᱥᱟᱹᱵ ᱛᱮ, ᱤᱱᱟᱹ ᱠᱷᱟᱱ ᱫᱚ ᱩᱱᱤ ᱦᱚᱸ ᱛᱟᱯᱟᱢ ᱨᱮ ᱵᱟᱭ ᱫᱟᱲᱮᱭᱟᱜᱼᱟ᱾ ᱛᱚ ᱚᱱᱟ ᱯᱷᱚᱞᱚ ᱫᱚᱨᱠᱟᱨ, ᱤᱱᱟᱹ ᱠᱷᱟᱱ ᱜᱮ ᱚᱱᱟ ᱠᱚᱫᱚ ᱠᱩᱨᱩᱢᱩᱴᱩ ᱟᱵᱚ ᱵᱚᱱ, ᱟᱵᱚᱣᱟᱜ ᱡᱟᱭᱜᱟ ᱟᱵᱚ ᱵᱚᱱ ᱧᱟᱢ ᱨᱩᱣᱟᱹᱲ ᱫᱟᱲᱮᱭᱟᱜᱼᱟ᱾ ᱟᱨ ᱡᱩᱫᱤ ᱡᱩᱢᱤᱫ ᱜᱮ ᱵᱟᱵᱚᱱ ᱛᱟᱦᱮᱱᱟ, ᱛᱚᱵᱮ ᱫᱚ ᱱᱚᱣᱟ ᱨᱮᱱᱟᱜ ᱫᱚ ᱪᱮᱫ ᱦᱚᱸ ᱩᱯᱟᱹᱭ ᱜᱮ ᱵᱟᱹᱱᱩᱜᱼᱟ᱾ ᱩᱯᱟᱹᱭ ᱜᱮ ᱵᱟᱹᱪᱩᱜᱼᱟ᱾ ᱦᱚᱨ ᱜᱮ ᱛᱚ ᱵᱟᱹᱱᱩᱜᱼᱟ᱾ ᱚᱱᱟ ᱠᱷᱟᱹᱛᱤᱨ ᱢᱤᱫᱴᱟᱝ ᱠᱟᱛᱷᱟ ᱩᱭᱦᱟᱹᱨ ᱫᱚᱦᱚᱭ ᱢᱟᱵᱚ, ᱟᱵᱚ ᱯᱮᱥᱟ ᱠᱚ ᱡᱟᱦᱟᱸ ᱨᱮ ᱜᱨᱟᱢ ᱥᱚᱵᱷᱟ ᱡᱟᱦᱟᱸ ᱢᱮᱱᱟᱜ ᱟᱠᱟᱫ, ᱚᱱᱟ ᱟᱹᱭᱤᱱ᱾ ᱚᱱᱟ ᱨᱮ ᱠᱟᱹᱴᱤᱡ ᱫᱷᱮᱭᱟᱱ ᱵᱚ ᱮᱢ ᱞᱮᱠᱷᱟᱱ ᱜᱮ ᱜᱟᱱᱚᱜᱼᱟ᱾ ᱚᱱᱟ ᱨᱮ ᱟᱹᱭᱤᱱ ᱨᱮ ᱚᱞ ᱟᱠᱟᱱᱟ, ᱚᱱᱟ ᱡᱚᱛᱚᱱᱟᱜ ᱦᱮᱱᱟᱜ ᱟᱠᱟᱫᱼᱟ᱾ ᱛᱚᱜᱨᱟᱢ ᱥᱟᱢᱟᱫ, ᱵᱮᱥ ᱜᱚᱢᱠᱮ ᱡᱚᱦᱟᱨ ᱜᱮ, ᱡᱟᱦᱟᱸ ᱵᱟᱹᱲᱤᱡ ᱱᱚᱡᱚᱨ ᱛᱮ ᱟᱞᱚᱢ ᱠᱚᱭᱚᱜᱟ, ᱟᱹᱰᱤ ᱱᱟᱯᱟᱭ ᱠᱚᱢᱮᱰᱤ ᱵᱩᱡᱷᱟᱹᱜ ᱠᱟᱱᱟ᱾ ᱟᱹᱰᱤ ᱟᱹᱰᱤ ᱥᱟᱨᱦᱟᱣ᱾ ᱵᱟᱹᱲᱤᱡ ᱱᱚᱡᱚᱨ ᱦᱟᱸᱜ, ᱵᱟᱹᱲᱤᱡ ᱱᱚᱡᱚᱨ, ᱫᱤᱠᱩ ᱫᱟᱵᱚᱱ ᱟᱹᱜᱩ ᱞᱮᱱᱟ, ᱦᱮᱸ᱾ ᱱᱟᱜᱮᱥᱣᱚᱨ ᱦᱟᱸᱥᱫᱟ, ᱵᱮᱥ ᱫᱟ, ᱟᱹᱞᱤᱧᱟᱜ ᱠᱚᱢᱮᱱᱴ ᱯᱟᱲᱦᱟᱣ ᱟᱸᱡᱚᱢ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣ᱾ ᱟᱹᱰᱤ ᱟᱹᱰᱤ ᱥᱟᱨᱦᱟᱣ᱾ ᱨᱟᱹᱥᱠᱟᱹ ᱨᱮᱱᱟᱜ ᱠᱟᱛᱷᱟ᱾ ᱨᱟᱢᱚ ᱦᱟᱸᱥᱫᱟ ᱤᱭᱩᱴᱩᱵᱽ ᱪᱮᱱᱮᱞ, ᱵᱮᱥ ᱫᱟ, ᱦᱟᱨᱛᱟ ᱯᱷᱮᱠᱴᱨᱤ ᱠᱚᱢᱮᱰᱤ ᱥᱟᱞᱟᱜ ᱟᱨ ᱢᱤᱫᱴᱟᱝ ᱠᱚᱨᱟᱣ ᱵᱤᱱ, ᱡᱚᱦᱟᱨ ᱜᱮ᱾ ᱴᱷᱤᱠ ᱜᱮᱭᱟ, ᱞᱮ ᱧᱮᱞᱮᱫᱼᱟ ᱞᱮ, ᱥᱩᱡᱳᱜᱽ ᱞᱮ ᱯᱟᱱᱛᱮᱭᱮᱫᱼᱟ᱾ ᱥᱩᱡᱳᱜᱽ ᱞᱮ ᱯᱟᱱᱛᱮᱭᱮᱫᱼᱟ, ᱡᱩᱫᱤ ᱟᱠᱚ ᱥᱮᱫ ᱞᱮ ᱪᱟᱞᱟᱣᱮᱱᱟ, ᱢᱟᱱᱮ ᱩᱱᱤ ᱦᱟᱲᱟᱢ ᱫᱚ ᱱᱟᱦᱟᱜ ᱱᱤᱦᱟᱹᱛ ᱜᱮᱞᱮ ᱜᱚᱦᱚᱲ ᱚᱰᱚᱠᱮᱭᱟ᱾ ᱦᱮᱢᱵᱨᱚᱢ ᱯᱨᱚᱰᱟᱠᱥᱚᱱ, ᱫᱟᱫᱟ, ᱠᱩᱭᱥᱪᱮᱱ ᱵᱷᱤᱰᱤᱭᱳ ᱵᱮᱱᱟᱣ ᱵᱤᱱ ᱥᱮ, ᱠᱩᱭᱥᱪᱮᱱ ᱵᱷᱤᱰᱤᱭᱳ ᱵᱮᱱᱟᱣ ᱵᱤᱱ ᱥᱮ᱾ ᱠᱩᱭᱥᱪᱮᱱ ᱵᱷᱤᱰᱤᱭᱳ, ᱪᱮᱫ ᱞᱮ ᱠᱩᱭᱥᱪᱮᱱ ᱯᱮ? ᱪᱮᱫ ᱞᱮ ᱠᱩᱭᱥᱪᱮᱱ? ᱢᱟᱫ ᱫᱟᱨᱮ ᱪᱮᱫᱟᱜ ᱦᱮᱞᱛᱟᱜ ᱠᱟᱱᱟ? ᱥᱟᱨᱡᱚᱢ ᱫᱟᱨᱮ ᱨᱮ ᱪᱮᱫᱟᱜ ᱵᱟᱦᱟᱜ ᱠᱟᱱᱟ? ᱚᱱᱠᱟᱱ ᱠᱩᱭᱥᱪᱮᱱ ᱥᱮ ᱪᱮᱫ ᱠᱩᱭᱥᱪᱮᱱ ᱵᱟᱹᱞᱤᱧ ᱵᱩᱡᱷᱟᱹᱣ ᱞᱮᱜᱼᱟ᱾ ᱫᱟᱫᱟ, QN video ᱵᱮᱱᱟᱣ ᱵᱤᱱ ᱥᱮ᱾ QN ᱢᱟᱱᱮ ᱫᱚ ᱠᱩᱭᱥᱪᱮᱱ᱾ ᱠᱩᱭᱥᱪᱮᱱ ᱜᱮ ᱦᱟᱸᱜ ᱵᱩᱡᱷᱟᱹᱣ ᱥᱮ᱾ ᱟᱪᱪᱷᱟ᱾ ᱩᱯᱟᱹᱞ ᱵᱟᱦᱟ ᱚᱯᱷᱤᱥᱤᱭᱟᱞ, ᱵᱟᱦᱟᱫᱩᱨ ᱫᱟ, ᱱᱚᱣᱟ ᱴᱚᱯᱤᱠ ᱨᱮ ᱵᱷᱤᱰᱤᱭᱳ ᱵᱮᱱᱟᱣ ᱵᱤᱱ ᱥᱮ᱾ ᱰᱟᱺᱜᱩᱣᱟᱹ ᱠᱩᱲᱤ 420 ᱵᱟᱨᱮᱛᱮ ᱵᱮᱱᱟᱣ ᱵᱤᱱ᱾ ᱰᱟᱺᱜᱩᱣᱟᱹ ᱠᱩᱲᱤ 420᱾ 420 ᱣᱟᱨᱰ ᱢᱟ ᱟᱹᱰᱤ ᱜᱟᱱ ᱮᱢ ᱟᱠᱟᱱᱟ᱾ ᱮᱢ ᱟᱠᱟᱱᱟ᱾ 420 ᱦᱟᱺᱰᱤ ᱵᱟᱹᱴᱤ ᱠᱩᱲᱤ᱾ 420 ᱛᱚ, ᱱᱚᱜᱼᱚᱭ ᱱᱚᱝᱠᱟ ᱵᱮᱥ, ᱚᱱᱟ ᱨᱮ ᱵᱷᱤᱭᱩ ᱦᱩᱭ ᱟᱠᱟᱱᱟ᱾ ᱦᱩᱭ ᱞᱮᱱᱟ᱾ ᱚᱱᱮ ᱚᱱᱠᱟ ᱨᱮᱱᱟᱜ ᱠᱟᱛᱷᱟ᱾ ᱴᱷᱤᱠ ᱜᱮᱭᱟ, ᱡᱩᱫᱤ ᱯᱮ ᱞᱟᱹᱭᱮᱜᱼᱟ, ᱵᱮᱱᱟᱣ ᱦᱩᱭᱩᱜᱼᱟ᱾ ᱜᱟᱵᱵᱟᱨ ᱜᱮᱢᱤᱝ, ᱡᱚᱜᱟ ᱵᱟᱹᱦᱩᱣᱟᱜ ᱧᱩᱛᱩᱢ ᱫᱚ ᱪᱮᱫ? ᱚᱱᱟᱜᱮ? ᱡᱩᱜᱤ᱾ ᱡᱚᱜᱟ ᱵᱟᱹᱦᱩᱣᱟᱜ ᱧᱩᱛᱩᱢ ᱡᱩᱜᱤ᱾ ᱦᱳᱭ, ᱡᱩᱜᱤ᱾ ᱦᱳᱭ ᱥᱮ? ᱠᱚᱠᱚᱭ ᱡᱩᱜᱤ᱾ ᱡᱚᱜᱟ ᱡᱩᱜᱤ, ᱡᱟᱦᱟᱸ ᱞᱮᱠᱟ ᱦᱮᱱᱟᱜᱼᱟ ᱮᱴᱟᱜ ᱨᱟᱫᱷᱟ ᱧᱩᱛᱩᱢ ᱠᱚ᱾ ᱠᱨᱤᱥᱱᱟ᱾ ᱦᱳᱭ, ᱚᱱᱮ ᱚᱱᱠᱟ ᱵᱩᱡᱷᱟᱹᱣ᱾ ᱛᱚ, ᱚᱱᱟ ᱫᱚ ᱦᱟᱸᱜ ᱵᱟᱹᱦᱩ ᱵᱚᱱ ᱥᱚᱫᱚᱨᱮᱭᱟ ᱡᱚᱠᱷᱚᱱ, ᱩᱱ ᱡᱚᱠᱷᱟᱜ ᱠᱤᱱ ᱞᱟᱹᱭ ᱥᱚᱫᱚᱨᱟ᱾ ᱦᱮᱸ, ᱱᱚᱣᱟ ᱨᱮ ᱟᱨ ᱪᱮᱫ ᱠᱟᱛᱷᱟ ᱢᱮᱱᱟᱜᱼᱟ? ᱡᱩᱜᱤ ᱚᱠᱟᱭᱮᱱᱟᱭ ᱡᱩᱜᱤ? ᱥᱭᱟᱢᱚ ᱥᱚᱨᱮᱱ, ᱦᱚᱨᱤᱯᱚᱫᱚ ᱵᱟᱴᱟᱠᱟᱴᱟ, ᱵᱟᱦᱟᱫᱩᱨ ᱫᱟᱫᱟ, ᱟᱹᱵᱤᱱᱟᱜ ᱵᱷᱤᱰᱤᱭᱳ, ᱱᱚᱝᱠᱟ ᱜᱮ ᱵᱷᱤᱰᱤᱭᱳ ᱟᱲᱟᱜ ᱵᱤᱱ, ᱫᱩᱠ ᱵᱮᱲᱟ ᱨᱮ ᱧᱮᱞ ᱠᱟᱛᱮ ᱟᱹᱰᱤ ᱞᱟᱸᱫᱟᱭᱟᱞᱤᱧ᱾ ᱦᱮᱸ, ᱵᱟᱴᱠᱟᱴᱟ, ᱦᱚᱨᱤᱯᱚᱫᱚ ᱵᱟᱴᱠᱟᱴᱟ᱾ ᱛᱚ, ᱟᱹᱰᱤ ᱟᱹᱰᱤ ᱥᱟᱨᱦᱟᱣ ᱱᱚᱣᱟ᱾ ᱛᱚ, ᱟᱞᱚᱵᱤᱱ ᱫᱩᱠᱩᱜᱼᱟ᱾ ᱵᱟᱥ, ᱟᱞᱚᱯᱮ ᱫᱩᱠᱩᱜᱼᱟ᱾ ᱛᱚ, ᱨᱟᱹᱥᱠᱟᱹ ᱨᱮᱜᱮ ᱛᱟᱦᱮᱱ ᱛᱟᱵᱚᱱ ᱯᱮ᱾ ᱵᱤᱱ᱾ ᱥᱳᱱᱤᱭᱟ ᱢᱟᱨᱰᱤ, ᱥᱟᱱᱟᱢ ᱦᱤᱞᱤ ᱫᱟᱫᱟ, ᱤᱧ ᱯᱟᱥᱴᱟ ᱠᱷᱚᱱ ᱡᱚᱦᱟᱨ ᱫᱟᱫᱟ᱾ ᱡᱚᱦᱟᱨ᱾ ᱠᱟᱹᱢᱤ ᱞᱟᱸᱜᱟ ᱡᱤᱨᱟᱹᱣ ᱜᱚᱫᱚᱜ ᱨᱮ ᱟᱯᱮᱭᱟᱜ ᱵᱷᱤᱰᱤᱭᱳ ᱧᱮᱞ ᱠᱟᱛᱮ ᱡᱤᱣᱤ ᱠᱚ ᱡᱤᱭᱟᱹᱲ ᱜᱚᱫᱚᱜᱼᱟ᱾ ᱡᱩᱨᱤ ᱫᱩᱲᱩᱵ ᱠᱟᱛᱮ ᱦᱚᱭ ᱦᱤᱲᱤᱧ ᱥᱟᱹᱨᱤ ᱠᱚ ᱵᱟᱭ ᱦᱤᱲᱤᱧ ᱥᱟᱹᱨᱤᱜᱼᱟ᱾ ᱢᱮᱱᱫᱚ ᱟᱹᱰᱤ ᱵᱮᱥ ᱠᱟᱛᱷᱟ ᱠᱤᱱ ᱚᱞ ᱠᱟᱜᱼᱟ ᱥᱳᱱᱤᱭᱟ ᱢᱟᱨᱰᱤ, ᱟᱹᱰᱤ ᱵᱮᱥ ᱠᱟᱛᱷᱟ ᱠᱤᱱ ᱚᱞ ᱠᱟᱜᱼᱟ᱾ ᱱᱩᱠᱤᱱᱟᱜ ᱦᱚᱸ ᱢᱤᱫᱴᱟᱝ ᱜᱟᱱ ᱚᱞ ᱟᱠᱟᱱᱟ, ᱴᱟᱭᱴᱮᱞ ᱚᱞ ᱟᱠᱟᱱᱟ, ᱴᱟᱭᱴᱮᱞ ᱟᱵᱚᱣᱟᱜ ᱴᱟᱭᱴᱮᱞ ᱵᱩᱠ ᱨᱮ ᱦᱮᱱᱟᱜ ᱠᱟᱜᱼᱟ᱾ ᱚᱸᱰᱮ ᱦᱟᱸᱜ ᱢᱤᱫᱴᱟᱝ ᱱᱩᱠᱤᱱᱟᱜ ᱦᱚᱸ ᱠᱚᱢᱮᱱᱴ ᱦᱤᱡᱩᱜᱼᱟ ᱦᱟᱸᱜ, ᱴᱟᱭᱴᱮᱞ ᱦᱤᱡᱩᱜᱼᱟ, ᱢᱤᱫᱴᱟᱝ ᱥᱴᱳᱨᱤ ᱦᱤᱡᱩᱜᱼᱟ᱾ ᱥᱳᱱᱤᱭᱟ ᱢᱟᱨᱰᱤ ᱱᱩᱠᱤᱱᱟᱜ ᱧᱩᱛᱩᱢᱤᱧ ᱩᱭᱦᱟᱹᱨᱮᱜᱼᱟ᱾ ᱴᱩᱰᱩ ᱠᱚᱲᱟ, ᱵᱟᱦᱟᱫᱩᱨ ᱫᱟ, ᱟᱨ ᱨᱚᱡᱚ ᱠᱟᱨᱴᱩᱱ ᱠᱚᱝᱠᱟ ᱠᱩᱠᱞᱤ ᱵᱷᱤᱰᱤᱭᱳ ᱟᱯᱞᱳᱰ ᱵᱤᱱ ᱥᱮ ᱱᱮᱠᱥᱴ ᱥᱟᱱᱰᱮ ᱨᱮ ᱨᱤᱯᱞᱟᱭ ᱵᱤᱱ᱾ ᱴᱷᱤᱠ ᱜᱮᱭᱟ? ᱵᱮᱱᱟᱣ ᱦᱩᱭᱩᱜᱼᱟ, ᱵᱮᱱᱟᱣ ᱨᱚᱡᱚ ᱠᱟᱱᱟ, ᱨᱚᱡᱚ ᱨᱮᱵᱚᱱ ᱵᱮᱱᱟᱣᱟ, ᱟᱲᱟᱜᱟᱵᱚᱱ᱾ ᱟᱞᱮ ᱟᱹᱛᱩ ᱦᱮᱡ ᱞᱮᱱᱟ, ᱟᱹᱰᱤ ᱠᱩᱥᱤ ᱞᱮ ᱵᱩᱡᱷᱟᱹᱣ ᱠᱮᱜᱼᱟ᱾ ᱥᱚᱢᱵᱤᱛ ᱠᱤᱥᱠᱩ᱾ ᱟᱞᱮ ᱟᱹᱛᱩ ᱯᱮ ᱦᱮᱡ ᱞᱮᱱᱟ, ᱟᱹᱰᱤ ᱠᱩᱥᱤ ᱞᱮ᱾ ᱟᱞᱮ ᱦᱚᱸ ᱟᱹᱰᱤ ᱜᱟᱱ ᱟᱹᱛᱩ ᱞᱮ ᱪᱟᱞᱟᱜ ᱠᱟᱱ ᱜᱮᱭᱟ ᱚᱱᱠᱟ᱾ ᱚᱸᱰᱮᱱ ᱠᱚ ᱦᱚᱲ ᱦᱚᱸ ᱠᱩᱥᱤ ᱜᱮᱠᱚ ᱵᱩᱡᱷᱟᱹᱜᱼᱟ᱾ ᱟᱫᱚ ᱚᱠᱟ ᱟᱹᱛᱩ ᱚᱱᱟ ᱞᱟᱹᱭ ᱞᱮᱠᱷᱟᱱ ᱫᱚ ᱟᱨᱦᱚᱸ ᱠᱟᱹᱴᱤᱡ ᱱᱟᱯᱟᱭ ᱠᱚᱜᱼᱟ᱾ ᱱᱟᱯᱟᱭ ᱠᱚᱜᱼᱟ ᱦᱩᱱᱟᱹᱝ᱾ ᱟᱪᱪᱷᱟ, ᱥᱩᱜᱤ ᱴᱩᱰᱩ, ᱯᱟᱜᱟᱱ᱾ ᱪᱮᱫ ᱮ ᱚᱞ ᱠᱮᱜᱼᱟ? ᱯᱟᱜᱟᱱ᱾ ᱯᱟᱜᱟᱱ ᱫᱚ ᱪᱮᱫ? ᱥᱩᱜᱤ ᱴᱩᱰᱩᱭ ᱚᱞ ᱠᱮᱜᱼᱟ ᱯᱟᱜᱟᱱ᱾ ᱵᱟᱞᱮ ᱵᱩᱡᱷᱟᱹᱣ ᱵᱟᱞᱮ ᱵᱩᱡᱷᱟᱹᱣ ᱞᱮ᱾ ᱥᱟᱱᱛᱟᱲᱤ ᱨᱩᱥᱤᱠᱟ, ᱨᱟᱱᱚ ᱫᱟᱹᱭ ᱵᱟᱹᱨᱯᱟᱫᱟ ᱨᱮ, ᱢᱟᱱᱮ ᱟᱯ ᱚᱲᱟᱜ ᱪᱟᱞᱟᱜ ᱤᱧ ᱠᱤ? ᱵᱟᱹᱨᱯᱟᱫᱟ ᱨᱮ ᱢᱟᱱᱮ ᱟᱯ ᱚᱲᱟᱜ ᱪᱟᱞᱟᱜ ᱤᱧ ᱠᱤ? ᱨᱟᱱᱚ ᱫᱟᱹᱭ ᱵᱟᱹᱨᱯᱟᱫᱟ ᱨᱮ ᱢᱤᱱᱟᱹᱧᱟ, ᱪᱮᱫ ᱪᱚᱝ ᱚᱱᱮ ᱚᱱᱠᱟ ᱵᱟ, ᱨᱟᱱᱚ ᱫᱟᱹᱭ ᱵᱟᱹᱨᱯᱟᱫᱟ ᱨᱮ ᱢᱤᱱᱟᱹᱧᱟ, ᱟᱯᱮ ᱚᱲᱟᱜ ᱤᱧ ᱪᱟᱞᱟᱜᱼᱟ ᱠᱤ? ᱚᱱᱟ ᱯᱟᱞᱮ ᱦᱟᱸᱜ ᱮ ᱞᱟᱹᱭ᱾ ᱱᱤᱦᱟᱹᱛᱤ ᱢᱟᱱᱮ ᱯᱟᱞᱮ ᱦᱟᱸᱜ ᱥᱩᱴᱤᱝ ᱠᱚ ᱢᱮᱥᱟᱜ ᱥᱟᱱᱟᱭᱮᱫ ᱠᱤᱱᱟ ᱠᱤ ᱪᱮᱫ ᱠᱚ ᱯᱟᱞᱮ ᱪᱮᱫ ᱠᱚ ᱱᱟᱦᱟᱜ ᱚᱱᱠᱟ ᱫᱚᱨᱠᱟᱨ ᱦᱩᱭ ᱠᱚᱜᱼᱟ᱾ ᱛᱚ ᱟᱹᱰᱤ ᱟᱹᱰᱤ ᱥᱟᱨᱦᱟᱣ ᱥᱟᱱᱟᱢ ᱠᱚ, ᱱᱚᱣᱟ ᱠᱚᱢᱮᱱᱴ ᱞᱮ ᱯᱟᱲᱦᱟᱣ ᱠᱮᱜᱼᱟ ᱱᱚᱰᱮ ᱯᱟᱨᱠᱚᱢ ᱨᱮ ᱫᱩᱲᱩᱵ ᱠᱟᱛᱮᱫ᱾ ᱛᱚ ᱱᱤᱛᱚᱜ ᱦᱚᱸ ᱜᱤᱛᱤᱡ ᱠᱟᱛᱮᱫ ᱞᱮ ᱯᱟᱲᱦᱟᱣᱟ᱾ ᱛᱚ ᱯᱟᱨᱴ 1 ᱡᱟᱦᱟᱸ ᱟᱞᱮ ᱞᱮ ᱯᱞᱟᱱ ᱞᱮᱜᱼᱟ, ᱚᱱᱟ ᱫᱚ ᱱᱚᱰᱮ ᱜᱮᱞᱮ ᱢᱩᱪᱟᱹᱫᱟ᱾ ᱚᱠᱛᱚ ᱟᱹᱰᱤ ᱜᱟᱱ ᱵᱤᱞᱚᱢᱚᱜᱼᱟ, ᱟᱯᱮ ᱧᱮᱞ ᱵᱟᱯᱮ ᱧᱮᱞᱟ ᱦᱟᱸᱜ᱾ ᱚᱱᱟ ᱠᱷᱟᱹᱛᱤᱨ ᱧᱮᱞ ᱛᱟᱵᱚᱱ ᱯᱮ ᱚᱠᱚᱭ ᱠᱚᱣᱟᱜ ᱠᱚᱢᱮᱱᱴ ᱞᱮ ᱯᱟᱲᱦᱟᱣ ᱠᱟᱜᱼᱟ᱾ ᱛᱚ ᱨᱟᱹᱥᱠᱟᱹᱜ ᱛᱟᱵᱚᱱ ᱯᱮ᱾ ᱟᱨ ᱢᱤᱫᱴᱟᱝ ᱵᱷᱤᱰᱤᱭᱳ ᱦᱟᱸᱜ ᱞᱮ ᱟᱹᱜᱩᱭᱮᱫᱼᱟ ᱯᱟᱨᱴ 2 ᱨᱮᱱᱟᱜ᱾ ᱱᱮᱠᱥᱴ ᱛᱟᱺᱜᱤ ᱨᱮ ᱛᱟᱦᱮᱱ ᱛᱟᱵᱚᱱ ᱯᱮ, ᱱᱚᱣᱟ ᱟᱯᱞᱳᱰ ᱯᱚᱨᱮ ᱯᱚᱨᱮ ᱚᱱᱟ ᱞᱮ ᱟᱯᱞᱳᱰᱟ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱰᱮ ᱜᱮᱞᱮ ᱢᱩᱪᱟᱹᱫ ᱠᱮᱜᱼᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾